ᱦᱮᱸ, ᱦᱮᱞᱳ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ ᱜᱚᱝᱠᱮ᱾ ᱟᱪᱪᱷᱟ, ᱦᱳᱭ, ᱟᱫᱚ ᱛᱷᱚᱲᱟ ᱠᱟᱹᱴᱤᱡ ᱵᱤᱡᱤ ᱨᱮᱞᱤᱧ ᱛᱟᱦᱮᱸ ᱠᱟᱱ ᱜᱮᱭᱟ, ᱮᱢᱱᱤ ᱛᱮᱜᱮ ᱟᱨᱚ ᱟᱭᱢᱟ ᱜᱟᱱ ᱯᱷᱳᱱ ᱵᱚᱞᱚ ᱞᱮᱱᱟ ᱮᱴᱟᱜ ᱥᱮᱫ ᱠᱷᱚᱱᱟᱜ᱾ ᱩᱱᱠᱩ ᱥᱟᱞᱟᱜ ᱨᱚᱯᱚᱲ ᱦᱩᱭᱩᱜ ᱠᱟᱱ ᱛᱟᱦᱮᱸ ᱠᱟᱱᱟ᱾ ᱟᱪᱪᱷᱟ, ᱟᱫᱚ ᱮᱱᱟᱱᱚᱜ ᱡᱟᱦᱟᱸ ᱥᱚᱢᱚᱭ ᱦᱟᱸᱜ ᱵᱟᱹᱧ ᱮᱢ ᱫᱟᱲᱮᱭᱟᱫᱟ, ᱟᱫᱚ ᱡᱟᱦᱟᱸ ᱯᱚᱭᱮᱱᱴ, ᱡᱟᱦᱟᱸ ᱜᱟᱞᱢᱟᱨᱟᱣ ᱟᱢᱮᱢ ᱢᱮᱱᱮᱫ ᱛᱟᱦᱮᱸ ᱠᱟᱱᱟ, ᱚᱠᱟ ᱠᱚ ᱵᱟᱵᱚᱫ ᱛᱮ ᱪᱮᱫ ᱞᱮᱠᱟ ᱠᱟᱛᱮᱫ ᱠᱟᱛᱷᱟ ᱥᱚᱫᱚᱨ ᱥᱟᱱᱟᱭᱮᱫ ᱢᱮ ᱛᱟᱦᱮᱸ ᱠᱟᱱᱟ? ᱟᱨ ᱱᱚᱣᱟ ᱠᱟᱹᱴᱤᱡ ᱯᱩᱥᱴᱟᱹ ᱥᱟᱺᱦᱤᱡ ᱞᱟᱹᱭ ᱢᱮ, ᱟᱨ ᱤᱱᱟᱹᱠᱷᱟᱱ ᱱᱚᱣᱟ ᱪᱮᱱᱮᱞ ᱛᱟᱞᱟᱛᱮ ᱟᱢᱟᱜ ᱫᱩᱠ ᱥᱩᱠ ᱠᱟᱛᱷᱟ, ᱟᱨ ᱱᱚᱜᱼᱚᱭ ᱡᱟᱦᱟᱸ ᱠᱟᱛᱷᱟ ᱠᱤᱪᱷᱩ ᱫᱤᱱ ᱨᱤᱥᱮᱱᱴ ᱜᱷᱚᱴᱚᱱᱟ ᱪᱟᱞᱟᱣᱮᱱ, ᱡᱟᱦᱟᱸ ᱫᱚ ᱜᱩᱨᱩ ᱜᱚᱢᱠᱮ ᱚᱯᱚᱢᱟᱱ ᱵᱟᱠᱷᱨᱟ, ᱟᱫᱚ ᱱᱚᱣᱟ ᱤᱫᱤ ᱠᱟᱛᱮᱫ ᱜᱮ ᱦᱟᱸᱜ ᱟᱢ ᱱᱤᱛᱚᱜ ᱥᱚᱢᱟᱡᱽ ᱥᱮ ᱥᱳᱥᱟᱞ ᱨᱮᱢ ᱵᱷᱟᱭᱨᱟᱞ ᱟᱠᱟᱱᱟ, ᱟᱨ ᱱᱚᱣᱟ ᱤᱫᱤ ᱠᱟᱛᱮᱫ ᱜᱮ ᱟᱹᱰᱤ ᱜᱟᱱ ᱤᱭᱩᱴᱤᱭᱩᱵᱟᱨᱥ ᱵᱷᱤᱰᱤᱭᱳ ᱠᱚ ᱵᱮᱱᱟᱣᱮᱫᱼᱟ᱾ ᱟᱫᱚ ᱱᱚᱣᱟ ᱠᱚ ᱵᱮᱯᱟᱨ ᱨᱮ ᱟᱢ ᱪᱮᱫ ᱞᱮᱠᱟ ᱢᱮᱱ ᱥᱟᱱᱟᱭᱮᱫ ᱢᱮᱭᱟ, ᱟᱢᱟᱜ ᱱᱤᱛᱚᱜ ᱚᱠᱟ ᱥᱤᱪᱩᱭᱮᱥᱚᱱ ᱨᱮ ᱢᱮᱱᱟᱜ ᱢᱮᱭᱟ, ᱚᱱᱟ ᱠᱚ ᱥᱟᱱᱟᱢᱟᱜ ᱠᱟᱹᱴᱤᱡ ᱞᱟᱹᱭ ᱩᱪᱷᱟᱹᱱ ᱢᱮ ᱢᱟ, ᱟᱢᱟᱜ ᱩᱯᱨᱩᱢ ᱥᱟᱶᱛᱮ᱾ ᱦᱮᱸ, ᱤᱧ ᱫᱚ ᱥᱚᱨᱢᱤᱞᱟ ᱦᱮᱢᱵᱨᱚᱢ ᱦᱟᱸᱥᱫᱟ ᱜᱮ, ᱟᱨ ᱱᱚᱰᱮ ᱛᱟᱞᱟᱝᱨᱟ ᱛᱷᱟᱱᱟ, ᱵᱟᱸᱠᱩᱲᱟ ᱰᱤᱥᱴᱨᱤᱠᱴ ᱨᱮᱱᱟᱜ ᱛᱟᱞᱟᱝᱨᱟ ᱛᱷᱟᱱᱟ, ᱟᱨ ᱯᱚᱧᱪᱟᱭᱮᱛ, ᱡᱟᱶᱟᱭ ᱚᱲᱟᱜ ᱫᱚ ᱯᱷᱩᱞᱢᱚᱛᱤ ᱯᱚᱧᱪᱟᱭᱮᱛ ᱟᱱᱰᱟᱨ ᱨᱮ, ᱟᱫᱚ ᱠᱟᱥᱤᱵᱚᱱᱤ᱾ ᱟᱨ ᱵᱚᱨᱛᱚᱢᱟᱱ ᱫᱚ ᱛᱟᱞᱟᱝᱨᱟ ᱯᱚᱧᱪᱟᱭᱮᱛ ᱟᱱᱰᱟᱨ ᱨᱮ ᱢᱮᱱᱟᱜ ᱞᱤᱧᱟᱹ, ᱠᱟᱠᱩᱰᱤᱭᱟᱹ ᱟᱛᱳ ᱨᱮ᱾ ᱟᱪᱪᱷᱟ᱾ ᱟᱨ ᱟᱫᱚ ᱟᱹᱞᱤᱧᱟᱜ ᱢᱚᱫᱽᱫᱷᱮ ᱨᱮᱫᱚ ᱡᱤᱭᱚᱱ ᱠᱟᱹᱦᱱᱤ ᱫᱚ ᱠᱟᱹᱴᱤᱡ ᱟᱞᱟᱫᱟ ᱧᱚᱜ ᱜᱮᱭᱟ, ᱚᱱᱟ ᱦᱚᱛᱮᱡ ᱛᱮ ᱡᱟᱶᱟᱭ ᱚᱲᱟᱜ ᱵᱟᱫ ᱠᱟᱛᱮ ᱱᱤᱛᱚᱜ ᱫᱚ ᱟᱱᱛ ᱨᱮᱜᱮ ᱢᱮᱱᱟᱜ ᱞᱤᱧᱟᱹ᱾ ᱡᱩᱫᱤᱭᱳ ᱚᱱᱟ ᱦᱚᱸ ᱥᱚᱨᱠᱟᱨᱟᱜ ᱚᱲᱟᱜ ᱨᱮᱜᱮ ᱢᱮᱱᱟᱜ ᱞᱤᱧᱟᱹ᱾ ᱟᱪᱪᱷᱟ᱾ ᱟᱫᱚ ᱡᱟᱜᱮ ᱱᱤᱛᱚᱜ ᱡᱟᱦᱟᱸ ᱥᱚᱢᱚᱥᱥᱟ ᱛᱤᱸᱜᱩ ᱟᱠᱟᱱᱟ, ᱟᱹᱞᱤᱧᱟᱜ ᱛᱚ ᱞᱟᱦᱟ ᱠᱷᱚᱱᱟᱜ ᱥᱚᱢᱚᱥᱥᱟ ᱢᱮᱱᱟᱜ ᱜᱮ᱾ ᱛᱟᱨ ᱥᱟᱶᱛᱮ ᱱᱤᱛᱚᱜ ᱮᱱᱦᱤᱞᱳᱜ ᱡᱟᱦᱟᱸ ᱠᱚᱢᱮᱱᱴ ᱠᱮᱫᱟᱞᱤᱧ ᱩᱱᱤ ᱫᱤᱠᱩ ᱜᱤᱫᱽᱨᱟᱹ ᱱᱤᱭᱮ, ᱦᱮᱸ, ᱠᱚᱞᱮᱡᱽ ᱜᱤᱫᱽᱨᱟᱹ ᱱᱤᱭᱮ᱾ ᱛᱟᱦᱞᱮ ᱟᱫᱚ ᱟᱹᱞᱤᱧ ᱡᱮᱦᱮᱛᱩ ᱵᱟᱥᱛᱚᱵ ᱨᱮ ᱡᱟᱦᱟᱸ ᱞᱤᱧ ᱧᱮᱞ ᱟᱠᱟᱫᱟ, ᱥᱮ ᱢᱤᱫᱴᱟᱝ ᱞᱤᱧ, ᱟᱹᱞᱤᱧ ᱦᱚᱸᱞᱤᱧ ᱛᱚ ᱚᱱᱟ ᱜᱟᱛᱟᱠ ᱨᱮᱱ ᱦᱚᱲ ᱠᱟᱱ ᱜᱮᱭᱟᱞᱤᱧ, ᱜᱩᱨᱩ ᱜᱚᱢᱠᱮ ᱫᱚ ᱟᱹᱞᱤᱧ ᱦᱚᱸᱛᱚ ᱦᱟᱯᱲᱟᱢ ᱠᱟᱱ ᱛᱟᱹᱞᱤᱧ ᱜᱮᱭᱟᱭ᱾ ᱦᱮᱸ᱾ ᱢᱮᱱᱠᱷᱟᱱ ᱱᱚᱰᱮᱱᱟᱜ ᱫᱚ ᱟᱹᱞᱤᱧ ᱦᱚᱸ ᱱᱚᱝᱠᱟ ᱡᱚᱛᱚ ᱦᱚᱲᱜᱮ ᱦᱟᱦᱟᱲᱟᱜ ᱵᱤᱥᱚᱭ ᱠᱟᱱ ᱜᱮᱭᱟ, ᱨᱟᱹᱜᱤ ᱨᱮᱱᱟᱜ ᱠᱟᱛᱷᱟ ᱠᱟᱱ ᱛᱟᱠᱚ ᱜᱮᱭᱟ᱾ ᱦᱮᱸ, ᱛᱚᱵᱩ ᱱᱚᱰᱮ ᱵᱩᱡᱽ ᱨᱮᱱᱟᱜ ᱱᱤᱥᱪᱚᱭ ᱵᱮᱯᱟᱨ ᱫᱚ ᱢᱮᱱᱟᱜᱼᱟ ᱡᱮ ᱪᱮᱫᱟᱜ ᱱᱩᱭ ᱮᱠᱞᱟ ᱫᱚ ᱪᱮᱫᱟᱜ ᱱᱚᱝᱠᱟ ᱠᱮᱫᱟᱭ ᱢᱮᱱᱛᱮ᱾ ᱛᱟᱦᱞᱮ ᱡᱟᱜᱮ ᱚᱱᱟ ᱨᱮᱱᱟᱜ ᱟᱹᱞᱤᱧ ᱡᱚᱵᱟᱵᱽᱫᱤᱦᱤ ᱮᱢᱚᱜ ᱞᱟᱹᱜᱤᱫ ᱫᱚ ᱦᱳᱭ, ᱢᱟᱱᱮ ᱚᱱᱟᱜᱮ ᱱᱤᱛᱚᱜ ᱥᱚᱢᱟᱡᱽ ᱨᱮᱱ ᱦᱚᱲ ᱠᱩᱠᱞᱤ ᱫᱚᱦᱚᱭᱮᱫᱼᱟ ᱠᱚ ᱟᱵᱮᱱ ᱴᱷᱮᱱ ᱡᱮ ᱪᱮᱫᱟᱜ ᱢᱤᱫᱴᱮᱱ ᱨᱚᱜᱷᱩᱱᱟᱛᱷ ᱢᱩᱨᱢᱩ ᱥᱟᱱᱛᱟᱲ ᱥᱮ ᱟᱡ ᱦᱚᱸ ᱥᱟᱱᱛᱟᱲ ᱥᱮ ᱟᱹᱫᱤᱵᱟᱹᱥᱤ ᱦᱩᱭ ᱠᱟᱛᱮᱫ ᱪᱮᱫᱟᱜ ᱢᱤᱫᱴᱮᱱ ᱥᱴᱩᱰᱮᱱᱴ ᱠᱟᱱᱟᱭ, ᱠᱤᱱᱛᱩ ᱦᱚᱭᱛᱳ ᱩᱱᱤ ᱮᱴᱟᱜ ᱪᱷᱟᱹᱛᱤᱠ ᱡᱟᱹᱛ ᱡᱟᱦᱟᱸᱭ ᱫᱚ ᱢᱩᱥᱞᱟᱹ ᱠᱚ ᱢᱮᱛᱟᱣ ᱠᱟᱱᱟ, ᱪᱮᱫᱟᱜ ᱩᱱᱤᱭ ᱥᱟᱯᱳᱨᱴ ᱠᱮᱫᱮᱭᱟ? ᱦᱮᱸ, ᱟᱫᱚ ᱱᱚᱰᱮ ᱫᱚ ᱟᱹᱞᱤᱧ ᱫᱚ ᱞᱟᱹᱭ ᱦᱚᱸᱞᱤᱧ ᱞᱟᱹᱭ ᱠᱮᱫᱟ ᱠᱤᱪᱷᱩ ᱠᱤᱪᱷᱩ ᱡᱟᱭᱜᱟ ᱨᱮ ᱡᱮ ᱟᱹᱞᱤᱧ ᱫᱚ ᱡᱮᱦᱮᱛᱩ ᱵᱟᱥᱛᱚᱵ ᱥᱟᱶᱛᱮ ᱟᱵᱚᱣᱟᱜ ᱡᱟᱦᱟᱸ ᱞᱮᱠᱟ ᱠᱟᱹᱢᱤ ᱦᱚᱨᱟ ᱥᱟᱶᱛᱮ ᱡᱚᱛᱚ ᱦᱚᱲ ᱜᱮᱛᱚ ᱢᱮᱫ ᱞᱩᱛᱩᱨᱟᱜ ᱛᱚ ᱢᱮᱱᱟᱜ ᱛᱟᱠᱚᱣᱟ᱾ ᱚᱱᱟ ᱥᱟᱶᱛᱮ ᱡᱮᱦᱮᱛᱩ ᱟᱹᱞᱤᱧ ᱦᱚᱸ ᱵᱟᱥᱛᱚᱵ ᱠᱚᱨᱢᱚ ᱠᱟᱹᱢᱤ ᱨᱮᱞᱤᱧ ᱟᱬᱜᱚ ᱟᱠᱟᱱ ᱜᱮᱭᱟ, ᱦᱮᱸ, ᱪᱮᱥᱴᱟᱭ ᱫᱟᱞᱤᱧ, ᱵᱟ ᱥᱚᱢᱚᱨᱛᱷᱚ ᱵᱟᱹᱱᱩᱜ ᱨᱮᱦᱚᱸ, ᱚᱱᱟᱨᱮ ᱡᱟᱦᱟᱸ ᱟᱹᱞᱤᱧᱟᱜ ᱵᱟᱫᱷᱟ ᱥᱮ ᱢᱤᱫᱴᱟᱝ ᱵᱤᱯᱚᱫᱽᱡᱚᱱᱚᱠ ᱡᱤᱱᱤᱥ ᱠᱚᱞᱤᱧ ᱧᱟᱢ ᱤᱫᱤᱭᱮᱫᱟ ᱥᱮᱞᱤᱧ ᱥᱚᱢᱢᱩᱠᱷᱤᱱᱚᱜ ᱠᱟᱱᱟ, ᱱᱚᱣᱟ ᱛᱟᱞᱟᱛᱮ ᱜᱟᱹᱦᱤᱨ ᱢᱤᱫᱴᱟᱝ ᱵᱷᱟᱵᱽᱱᱟ ᱛᱟᱞᱟᱛᱮ ᱢᱤᱫᱴᱟᱝ ᱟᱹᱰᱤ ᱠᱤᱪᱷᱩ ᱥᱚᱢᱵᱷᱟᱵᱚᱱᱟ ᱠᱷᱟᱹᱛᱤᱨ ᱟᱛᱮ ᱟᱹᱰᱤ ᱠᱤᱪᱷᱩ ᱱᱚᱣᱟ ᱢᱚᱫᱽᱫᱷᱮ ᱨᱮ ᱵᱮᱯᱟᱨ ᱢᱮᱱᱟᱜ ᱦᱚᱛᱮᱡ ᱛᱮ ᱟᱹᱞᱤᱧ ᱫᱚᱞᱤᱧ ᱱᱚᱝᱠᱟ ᱥᱟᱯᱳᱨᱴ ᱞᱮᱠᱟ ᱢᱮᱱᱚᱜ ᱠᱟᱱ ᱨᱮᱦᱚᱸ, ᱧᱮᱞᱚᱜ ᱠᱟᱱ ᱨᱮᱦᱚᱸ ᱚᱱᱟ ᱨᱮᱦᱚᱸ, ᱠᱤᱱᱛᱩ ᱟᱹᱞᱤᱧ ᱯᱩᱨᱟᱹᱴᱟ ᱥᱟᱯᱳᱨᱴᱟᱨ ᱫᱚ ᱵᱟᱝ, ᱢᱮᱱᱠᱷᱟᱱ ᱫᱚ ᱩᱱᱤ ᱡᱮᱦᱮᱛᱩ ᱥᱴᱩᱰᱮᱱᱴ ᱦᱚᱛᱮᱡ ᱛᱮᱜᱮᱞᱤᱧ ᱠᱟᱛᱷᱟ ᱫᱚᱞᱤᱧ ᱱᱚᱝᱠᱟᱞᱤᱧ ᱢᱮᱱ ᱞᱮᱫᱟ ᱡᱮ ᱵᱟᱝ, ᱩᱱᱤᱭᱟᱜ ᱛᱚ ᱡᱮᱦᱮᱛᱩ ᱞᱟᱭᱤᱯᱷ ᱨᱮᱱᱟᱜ ᱦᱚᱸ ᱠᱟᱛᱷᱟ ᱛᱚ ᱪᱤᱱᱛᱟᱹᱭ ᱦᱩᱭᱩᱜ ᱛᱟᱵᱚᱱᱟ, ᱟᱵᱚ ᱦᱚᱸ ᱛᱚ ᱵᱩᱡᱽᱨᱩᱠ ᱦᱚᱲ ᱠᱟᱱᱟ ᱵᱚᱱ᱾ ᱟᱨ ᱚᱱᱟ ᱠᱷᱟᱹᱛᱤᱨ ᱛᱮᱜᱮ ᱚᱱᱟ ᱠᱟᱛᱷᱟ ᱞᱤᱧ ᱤᱭᱟᱹ ᱞᱮᱫᱟ, ᱢᱟ ᱢᱤᱫᱴᱟᱝ ᱚᱱᱱᱟᱭ ᱞᱮᱠᱷᱟᱱ ᱫᱚ ᱡᱚᱛᱚ ᱦᱚᱲᱟᱜ ᱜᱮ ᱡᱟ ᱥᱟᱡᱟ ᱦᱩᱭᱩᱜ ᱫᱚᱨᱠᱟᱨ, ᱧᱟᱢ ᱨᱮᱱᱟᱜ ᱯᱨᱟᱯᱯᱚ ᱠᱟᱱ ᱛᱟᱵᱚᱱᱟ, ᱟᱹᱞᱤᱧ ᱦᱩᱭᱩᱜ, ᱟᱵᱮᱱ ᱦᱩᱭᱩᱜ, ᱡᱟᱦᱟᱸᱭ ᱜᱮ ᱦᱩᱭᱩᱜ, ᱟᱹᱭᱤᱱ ᱴᱷᱮᱱ ᱫᱚ ᱯᱟᱨ ᱵᱟᱵᱚᱱ ᱧᱟᱢᱟ᱾ ᱢᱮᱱᱠᱷᱟᱱ ᱡᱮᱦᱮᱛᱩ ᱚᱱᱟ ᱞᱤᱧ ᱠᱟᱹᱭ ᱴᱷᱤᱠ ᱠᱟᱫᱟ, ᱡᱟᱜᱮ ᱟᱹᱞᱤᱧᱟᱜ ᱡᱩᱠᱛᱤ ᱛᱤᱱᱟᱹᱜ ᱴᱟ ᱢᱮᱱᱟᱜᱼᱟ, ᱛᱤᱱᱟᱹᱜ ᱴᱟ ᱟᱹᱞᱤᱧ ᱞᱤᱧ ᱫᱚᱨᱥᱟᱣ ᱫᱟᱲᱮᱭᱟᱜᱼᱟ ᱟᱹᱞᱤᱧᱟᱜ ᱵᱩᱡᱽ ᱛᱮ, ᱡᱟᱜᱮ ᱚᱯᱚᱨᱟᱫᱷ ᱠᱷᱟᱱ ᱚᱯᱚᱨᱟᱫᱷ ᱜᱮ, ᱟᱫᱚ ᱚᱱᱟ ᱢᱤᱫᱴᱟᱝ ᱫᱩᱲᱩᱵ ᱠᱤᱪᱷᱩ ᱜᱚᱢᱠᱮ ᱥᱟᱞᱟᱜ ᱦᱚᱸ ᱚᱱᱠᱟ ᱜᱟᱞᱢᱟᱨᱟᱣ ᱦᱩᱭ ᱠᱟᱱᱟ᱾ ᱠᱤᱪᱷᱩ ᱫᱤᱱ ᱢᱚᱫᱽᱫᱷᱮ ᱨᱮᱜᱮ ᱫᱩᱲᱩᱵ ᱞᱤᱧ ᱠᱷᱚᱡᱚᱜᱼᱟ᱾ ᱟᱨ ᱚᱱᱠᱟ ᱜᱮ ᱟᱹᱞᱤᱧ ᱰᱮᱴ ᱯᱷᱤᱠᱥ ᱠᱟᱛᱮ ᱩᱱᱠᱩ ᱦᱚᱸᱠᱚ ᱯᱷᱤᱠᱥᱟ, ᱢᱟᱱᱮ 4-5 ᱫᱤᱱ ᱟᱹᱞᱤᱧ ᱫᱚ ᱱᱤᱛᱚᱜ ᱫᱚ ᱡᱮᱦᱮᱛᱩ ᱫᱚᱢᱮ ᱠᱚ ᱯᱷᱳᱱ ᱛᱮᱠᱚ ᱡᱟᱞᱟᱣᱮᱫ ᱞᱤᱧᱟᱹ, ᱵᱟᱝ ᱠᱚ ᱟᱸᱡᱚᱢ ᱮᱫᱟ, ᱵᱟᱝ ᱠᱚ ᱵᱩᱡᱽ ᱞᱟᱹᱜᱤᱫᱚᱜ ᱠᱟᱱᱟ᱾ ᱚᱥᱞᱤᱞ ᱵᱷᱟᱥᱟ ᱛᱮ ᱱᱚᱣᱟ ᱫᱚ ᱢᱤᱫᱴᱟᱝ ᱢᱮᱱᱴᱟᱞᱤᱴᱤ ᱴᱚᱨᱪᱟᱨ ᱞᱮᱠᱟ ᱦᱩᱭᱩᱜ ᱠᱟᱱᱟ᱾ ᱱᱚᱣᱟ ᱦᱚᱛᱮᱡ ᱛᱮᱞᱤᱧ ᱠᱷᱚᱡᱚᱜᱼᱟ ᱡᱮ ᱠᱟᱹᱴᱤᱡ ᱟᱯᱮ ᱥᱚᱢᱵᱟᱫ ᱡᱟᱦᱟᱸᱭ ᱠᱚᱯᱮ ᱥᱳᱥᱟᱞ ᱨᱮᱯᱮ ᱯᱨᱚᱪᱟᱨᱮᱫ ᱛᱟᱵᱚᱱᱟ, ᱩᱱᱠᱩ ᱠᱟᱹᱴᱤᱡ ᱢᱮᱛᱟ ᱠᱚᱯᱮ ᱥᱚᱡᱽᱡᱚ ᱫᱷᱳᱨᱡᱚ ᱠᱟᱹᱴᱤᱡ, ᱦᱮᱸ, ᱟᱨ ᱢᱤᱫᱴᱟᱝ ᱫᱩᱲᱩᱵ ᱛᱚ ᱥᱮᱭ ᱦᱩᱭᱩᱜ ᱜᱮᱭᱟ, ᱫᱩᱲᱩᱵ ᱟᱹᱞᱤᱧ ᱦᱚᱸᱞᱤᱧ ᱠᱷᱚᱡᱚᱜ ᱠᱟᱱᱟ᱾ ᱟᱨ ᱡᱚᱛᱚ ᱦᱚᱲ ᱜᱮ ᱱᱚᱣᱟ ᱞᱟᱹᱜᱤᱫ ᱛᱮᱜᱮ ᱱᱩᱱᱟᱹᱜ ᱨᱟᱹᱜᱤ ᱮᱫᱽᱨᱮ ᱯᱨᱚᱠᱟᱥ ᱨᱮᱱᱟᱜ ᱥᱩᱡᱳᱜᱽ ᱦᱚᱸᱵᱚᱱ ᱧᱟᱢᱟ, ᱩᱱᱜᱮ ᱦᱩᱭᱩᱜ ᱛᱟᱵᱚᱱᱟ᱾ ᱢᱮᱱᱠᱷᱟᱱ ᱫᱟᱭᱟ ᱠᱟᱛᱮ ᱠᱟᱹᱴᱤᱡ ᱦᱮᱸᱜᱼᱮ ᱱᱤᱭᱟᱹ ᱴᱟᱜ ᱠᱟᱹᱴᱤᱡ ᱥᱚᱡᱽᱡᱚ ᱫᱷᱳᱨᱡᱚ ᱠᱟᱛᱮ ᱠᱚ ᱛᱟᱦᱮᱱ ᱢᱟ᱾ ᱟᱪᱪᱷᱟ, ᱟᱫᱚ ᱠᱟᱹᱴᱤᱡ ᱱᱚᱰᱮ ᱞᱤᱧ ᱠᱩᱞᱤ ᱵᱮᱱᱟ, ᱢᱟᱱᱮ ᱴᱚᱨᱪᱟᱨ ᱵᱚᱞᱛᱮ ᱠᱷᱩᱵᱮᱭ ᱜᱮ ᱯᱨᱚᱵᱞᱮᱢ ᱨᱮ ᱢᱮᱱᱟᱜ ᱢᱮᱭᱟ ᱥᱮ ᱢᱮᱱᱟᱜ ᱵᱮᱱᱟ? ᱠᱷᱩᱵᱮᱭ ᱴᱚᱨᱪᱟᱨ ᱵᱚᱞᱛᱮ ᱠᱟᱹᱴᱤᱡ ᱵᱮᱱ ᱞᱟᱹᱭ ᱫᱟᱲᱮᱭᱟᱜᱼᱟ ᱚᱠᱟ ᱞᱮᱠᱟᱱ ᱴᱚᱨᱪᱟᱨ ᱞᱟᱹᱭ ᱥᱚᱢᱵᱷᱚᱵᱚᱜᱼᱟ ᱥᱮ ᱵᱟᱭ ᱥᱚᱢᱵᱷᱚᱵᱚᱜᱼᱟ? ᱵᱷᱟᱥᱟ ᱠᱚᱫᱚ ᱵᱟᱹᱞᱤᱧ ᱩᱞᱞᱮᱠᱷ ᱮᱫᱟ᱾ ᱟᱹᱞᱤᱧ ᱢᱟ ᱛᱚ ᱜᱩᱨᱩ ᱜᱚᱢᱠᱮᱭᱟᱜ ᱢᱩᱴᱷᱟᱹᱱ ᱤᱫᱤ ᱠᱟᱛᱮ ᱡᱟᱹᱛᱤᱜᱚᱛᱚ ᱠᱚ ᱞᱟᱹᱭ ᱠᱮᱫᱟ ᱡᱮ ᱞᱟᱹᱭᱮᱫ ᱛᱟᱵᱚᱱᱟᱠᱚ, ᱥᱮ ᱟᱹᱞᱤᱧ ᱦᱚᱸ ᱠᱟᱹᱴᱤᱡ ᱞᱤᱧ ᱢᱚᱱᱮᱭᱮᱫ ᱠᱟᱱ ᱜᱮᱭᱟ ᱦᱚᱭᱛᱳ ᱩᱱᱤ ᱜᱤᱫᱽᱨᱟᱹ ᱵᱷᱩᱞ ᱠᱟᱫᱟᱭ, ᱦᱮᱸ᱾ ᱠᱤᱱᱛᱩ ᱦᱩᱭᱩᱜ ᱠᱟᱱᱟ ᱚᱱᱟ ᱨᱮᱫᱚ ᱯᱩᱨᱟᱹᱯᱩᱨᱤ ᱡᱟᱹᱛᱤᱜᱚᱛᱚ ᱵᱚᱱ ᱞᱟᱹᱭᱚᱜ ᱠᱟᱱᱟ ᱡᱮ ᱟᱵᱚ ᱠᱚ ᱚᱯᱚᱢᱟᱱ ᱟᱠᱟᱫ ᱵᱚᱱᱟ᱾ ᱢᱮᱱᱠᱷᱟᱱ ᱫᱚ ᱱᱚᱰᱮ ᱟᱹᱞᱤᱧ ᱚᱱᱟ ᱟᱹᱞᱤᱧ ᱠᱚᱢᱮᱱᱴ ᱦᱚᱛᱮᱡ ᱛᱮ, ᱚᱱᱟ ᱞᱤᱧ ᱥᱟᱯᱳᱨᱴ ᱞᱮᱠᱟ ᱢᱚᱱᱮ ᱠᱟᱛᱮ, ᱱᱤᱛᱚᱜ ᱟᱹᱞᱤᱧ ᱵᱤᱨᱳᱫᱷ ᱨᱮ ᱡᱚᱛᱚ ᱦᱚᱲ ᱠᱚ, ᱢᱟᱱᱮ, ᱨᱩᱠᱷᱤᱭᱟᱹ ᱠᱟᱛᱮ ᱠᱚ ᱛᱤᱸᱜᱩ ᱟᱠᱟᱱᱟ᱾ ᱟᱹᱞᱤᱧ ᱜᱚᱡ ᱯᱚᱨᱡᱚᱱᱛᱚ ᱠᱚ ᱞᱟᱹᱭᱫᱟ, "ᱱᱩᱭ ᱫᱚ ᱠᱩᱴᱟᱹᱢ ᱜᱚᱡᱮ ᱢᱮ, ᱱᱩᱭ ᱫᱚ ᱰᱟᱹᱭᱱᱤ ᱠᱟᱱᱟᱭ, ᱟᱨ ᱱᱩᱭ ᱫᱚ ᱵᱮᱼᱤᱡᱽᱡᱚᱛᱤ ᱠᱩᱲᱤ ᱦᱚᱯᱚᱱ ᱠᱟᱱᱟᱭ, ᱜᱚᱴᱟ ᱫᱩᱱᱤᱭᱟᱹ ᱡᱟᱶᱟᱭ ᱟᱹᱪᱩᱨ ᱠᱟᱱᱟᱭ, ᱡᱚᱛᱚ ᱦᱚᱲ ᱴᱷᱮᱱ ᱮᱱᱮᱡ ᱥᱮᱨᱮᱧ ᱫᱟᱭ᱾" ᱚᱱᱟ ᱥᱟᱶᱛᱮ ᱟᱵᱚ ᱡᱟᱦᱟᱸ ᱛᱤᱱᱟᱹᱜ ᱫᱩᱱᱤᱭᱟᱹ ᱨᱮ ᱠᱷᱟᱨᱟᱯ ᱵᱷᱟᱥᱟ ᱢᱮᱱᱟᱜ ᱛᱟᱵᱚᱱᱟ, ᱥᱟᱱᱛᱟᱲᱤ ᱛᱮ, ᱵᱟᱝᱞᱟ ᱛᱮ, ᱡᱚᱛᱚᱣᱟᱜ ᱠᱚ ᱵᱮᱵᱚᱦᱟᱨ ᱠᱟᱛᱮ ᱠᱚ ᱱᱚᱣᱟ ᱫᱚᱠᱚ ᱤᱭᱟᱹᱭᱮᱫᱟ᱾ ᱦᱟᱺᱰᱤ ᱯᱟᱹᱣᱨᱟᱹ ᱧᱩ ᱵᱩᱞ ᱠᱟᱛᱮ, ᱵᱷᱟᱠᱩᱡ ᱠᱟᱛᱮ ᱠᱚ ᱧᱤᱫᱟᱹ ᱯᱚᱨᱡᱚᱱᱛᱚ, ᱱᱚᱜᱼᱚᱭ 24 ᱡᱮ ᱦᱤᱞᱳᱜ ᱠᱷᱚᱱᱟᱜ ᱠᱚᱢᱮᱱᱴ ᱦᱩᱭ ᱠᱟᱱᱟ, ᱛᱟᱨᱯᱚᱨᱮ ᱠᱷᱚᱱᱟᱜ ᱢᱤᱫ ᱢᱤᱱᱤᱴ ᱦᱚᱸ ᱱᱤᱥᱛᱟᱹᱨ ᱵᱟᱹᱱᱩᱜ ᱞᱤᱧᱟ᱾ ᱯᱨᱚᱛᱤᱴᱟ ᱠᱚᱞ ᱛᱚ ᱢᱤᱫᱴᱟᱝ ᱠᱤᱪᱷᱩ ᱠᱤᱪᱷᱩ ᱫᱚᱞᱤᱧ ᱨᱤᱥᱤᱵᱷ ᱮᱫ ᱜᱮᱭᱟ, ᱚᱱᱟ ᱨᱚᱲ ᱨᱚᱲ ᱛᱮ ᱦᱚᱸ ᱵᱚᱞᱚᱱ ᱠᱟᱱᱟ, ᱢᱟᱱᱮ ᱛᱷᱤᱨ ᱫᱚ ᱵᱟᱹᱱᱩᱜᱼᱟ, ᱯᱨᱚᱛᱤᱴᱟ ᱢᱩᱦᱩᱨᱛᱚ ᱨᱮ ᱠᱚᱞ ᱵᱚᱞᱚᱱ ᱠᱟᱱᱟ᱾ ᱱᱤᱛᱚᱜ 400-500ᱴᱤ ᱯᱚᱨᱡᱚᱱᱛᱚ ᱦᱩᱭ ᱟᱠᱟᱱᱟ᱾ ᱢᱤᱫᱴᱟᱝ ᱦᱚᱲ ᱯᱚᱠᱠᱷᱮ ᱞᱟᱹᱭ ᱫᱟᱠᱚ, ᱢᱮᱛᱟ ᱠᱚ ᱠᱟᱱᱟᱞᱤᱧ, ᱟᱹᱞᱤᱧ ᱞᱤᱧ ᱡᱚᱵᱟᱵᱽᱫᱤᱦᱤ ᱞᱟᱹᱜᱤᱫ ᱞᱤᱧ, ᱢᱤᱫᱴᱟᱝ ᱟᱞᱳᱪᱚᱱᱟ ᱴᱷᱤᱠ ᱯᱮ, ᱢᱤᱫᱴᱟᱝ ᱰᱮᱴ ᱴᱷᱤᱠ ᱯᱮ, ᱫᱩᱲᱩᱵ ᱟᱵᱚᱱ, ᱴᱷᱤᱠ ᱜᱮᱭᱟ, ᱡᱟ ᱥᱟᱥᱛᱤ ᱯᱮ ᱟᱹᱞᱤᱧᱟᱜ ᱡᱩᱫᱤ ᱦᱩᱭ ᱠᱟᱱ ᱛᱟᱹᱞᱤᱧ ᱜᱮᱭᱟ, ᱥᱤᱢᱟᱹ ᱢᱚᱫᱽᱫᱷᱮ ᱨᱮ ᱤᱠᱟᱹ ᱞᱤᱧ ᱠᱷᱚᱡᱚᱜᱼᱟ, ᱟᱨ ᱡᱩᱫᱤ ᱠᱷᱟᱱ ᱫᱚ ᱥᱤᱢᱟᱹ ᱵᱟᱭᱨᱮ ᱠᱟᱱ ᱠᱷᱟᱱ ᱚᱱᱟ ᱟᱭᱤᱱᱜᱚᱛᱚ ᱥᱴᱮᱯ ᱦᱟᱛᱟᱣ ᱯᱮ, ᱟᱹᱞᱤᱧ ᱚᱱᱟ ᱞᱟᱹᱜᱤᱫ ᱢᱟᱛᱷᱟ ᱱᱚᱛᱚ ᱠᱟᱛᱮ ᱞᱤᱧ ᱤᱭᱟᱹᱭᱟ᱾ ᱛᱚᱵᱮ ᱟᱹᱞᱤᱧ ᱡᱟᱦᱟᱸ ᱞᱤᱧ ᱧᱮᱞ ᱟᱠᱟᱫᱟ, ᱡᱟᱦᱟᱸ ᱠᱚᱞᱤᱧ ᱚᱵᱷᱤᱜᱽᱜᱚᱛᱟ ᱛᱮᱞᱤᱧ, ᱡᱟᱦᱟᱸ ᱟᱹᱞᱤᱧ ᱪᱚᱨᱚᱢᱚᱛᱚᱢᱚ ᱠᱷᱚᱛᱤ ᱠᱟᱱᱟ ᱟᱵᱚᱣᱟᱜ ᱱᱮᱜᱽᱞᱤᱡᱮᱱᱥᱤ ᱦᱚᱛᱮᱡ ᱛᱮ, ᱚᱱᱟ ᱠᱚᱨᱮᱱ ᱡᱟᱦᱟᱸᱭ ᱟᱵᱚ ᱥᱚᱢᱟᱡᱽ ᱨᱮᱱ ᱦᱚᱲ ᱠᱚ ᱜᱩᱨᱩ ᱜᱚᱢᱠᱮᱭᱟᱜ ᱠᱚ ᱠᱷᱚᱛᱤᱭ ᱫᱟᱠᱚ, ᱛᱟᱭᱚᱢ ᱥᱮᱱ ᱠᱚᱠᱚ ᱪᱷᱩᱨᱤ ᱠᱟᱱᱟ, ᱩᱱᱠᱩ ᱠᱚ ᱞᱟᱹᱜᱤᱫ ᱛᱮᱦᱚᱸ ᱪᱮᱫ ᱵᱮᱵᱚᱥᱛᱷᱟ ᱵᱚᱱ ᱦᱟᱛᱟᱣᱟ, ᱩᱱᱜᱮ ᱴᱷᱤᱠᱚᱜᱼᱟ᱾ ᱚᱱᱟ ᱠᱚ ᱞᱟᱹᱜᱤᱫ ᱛᱮ ᱵᱤᱥᱛᱟᱨᱤᱛᱚ ᱞᱟᱹᱜᱤᱫ ᱛᱮ ᱱᱚᱣᱟ ᱫᱩᱲᱩᱵ ᱞᱤᱧ ᱠᱷᱚᱡᱚᱜ ᱠᱟᱱᱟ᱾ ᱥᱮ ᱟᱪᱪᱷᱟ, ᱢᱟᱱᱮ ᱱᱚᱣᱟ ᱵᱩᱡᱩᱜ ᱠᱟᱱᱟ ᱡᱮ ᱟᱢ ᱫᱚᱢ ᱠᱷᱚᱡᱚᱜ ᱠᱟᱱᱟ ᱡᱮ ᱫᱩᱲᱩᱵ ᱦᱩᱭ ᱞᱮᱱ ᱠᱷᱟᱡ ᱜᱮ ᱵᱮᱥᱚᱜᱚᱜᱼᱟ, ᱚᱸᱰᱮ ᱜᱮ ᱥᱟᱱᱟᱢᱟᱜ ᱮᱢ ᱞᱟᱹᱭ ᱥᱚᱫᱚᱨᱟ᱾ ᱢᱟᱱᱮ ᱪᱮᱫᱟᱜ ᱟᱢᱮᱢ ᱥᱟᱯᱳᱨᱴ ᱠᱮᱫᱮᱭᱟ, ᱢᱤᱫᱴᱮᱱ ᱢᱩᱥᱞᱟᱹ ᱜᱤᱫᱽᱨᱟᱹ ᱥᱮ ᱥᱴᱩᱰᱮᱱᱴ, ᱟᱨ ᱱᱚᱣᱟ ᱵᱩᱡᱩᱜ ᱠᱟᱱᱟ ᱡᱮ ᱩᱱᱤᱭᱟᱜ ᱡᱟᱦᱟᱸ ᱜᱟᱹᱞᱛᱤ ᱠᱟᱱ ᱛᱟᱭᱟ, ᱡᱟᱦᱟᱸ ᱫᱳᱥ ᱠᱟᱱ ᱛᱟᱭᱟ, ᱢᱟᱱᱮ ᱚᱱᱠᱟ ᱞᱮᱠᱟ ᱛᱮᱫᱚ ᱟᱡ ᱦᱚᱭᱛᱳ ᱚᱵᱷᱟᱨ ᱧᱚᱜ ᱟᱠᱟᱱᱟ, ᱢᱟᱱᱮ ᱡᱟᱦᱟᱸᱭ ᱵᱮᱸᱜᱟᱲᱮ ᱠᱩᱢᱵᱽᱲᱩᱭᱟ, ᱡᱮᱢᱚᱱ ᱵᱮᱸᱜᱟᱲ ᱠᱩᱢᱵᱽᱲᱩ ᱨᱮᱱᱟᱜ ᱜᱮ ᱫᱳᱥᱮ ᱧᱟᱢ ᱢᱟ, ᱦᱚᱲ ᱜᱚᱡ ᱨᱮᱱᱟᱜ ᱡᱮᱢᱚᱱ ᱫᱳᱥ ᱵᱟᱭ ᱧᱟᱢ ᱢᱟ᱾ ᱮᱠᱫᱚᱢ ᱴᱷᱤᱠ, ᱦᱳᱭ, ᱚᱱᱟ ᱜᱮ ᱟᱹᱞᱤᱧ ᱫᱚᱞᱤᱧ, ᱠᱟᱛᱷᱟ ᱫᱚᱞᱤᱧ ᱜᱚᱞᱯᱚ, ᱢᱟᱱᱮ ᱵᱤᱵᱷᱤᱱᱱᱚ ᱤᱭᱟᱹ ᱠᱚᱨᱮ ᱨᱮ, ᱟᱨ ᱩᱱᱠᱩ ᱠᱚ ᱡᱟᱦᱟᱸ ᱠᱚᱠᱚ ᱵᱷᱟᱭᱨᱟᱞ ᱟᱠᱟᱫᱟ, ᱟᱨ ᱚᱱᱟ ᱥᱟᱶᱛᱮ ᱟᱹᱞᱤᱧ ᱨᱤᱱ, ᱡᱮᱦᱮᱛᱩ ᱟᱹᱞᱤᱧᱟᱜ ᱪᱚᱠᱨᱟᱱᱛᱚ ᱥᱮ ᱯᱨᱟᱱ ᱱᱟᱥ ᱚᱵᱚᱥᱛᱷᱟ ᱨᱮᱜᱮ ᱟᱹᱰᱤ ᱡᱩᱜᱽ ᱠᱷᱚᱱᱟᱜ ᱢᱮᱱᱟᱜ ᱞᱤᱧᱟ, ᱡᱩᱜᱽ ᱢᱟᱱᱮ ᱞᱟᱹᱭ ᱟᱹᱞᱤᱧ 8 ᱵᱚᱪᱷᱚᱨ ᱫᱷᱚᱨᱮ ᱢᱮᱱᱟᱜ ᱞᱤᱧᱟ ᱯᱨᱚᱠᱟᱥᱚ ᱨᱮ, ᱱᱤᱡᱮᱨ ᱟᱹᱰᱤ ᱞᱮᱴᱮᱵ ᱞᱮᱴᱮᱵ ᱠᱟᱛᱮ ᱢᱮᱱᱟᱜ ᱞᱤᱧᱟ᱾ ᱥᱮᱭ ᱦᱤᱥᱟᱹᱵ ᱛᱮ ᱟᱹᱞᱤᱧ ᱪᱮᱛᱟᱱ ᱱᱤᱛᱚᱜ ᱫᱚ ᱮᱢᱱᱤ ᱛᱮᱫᱚ ᱵᱟᱝᱠᱚ ᱫᱟᱲᱮᱭᱟᱞᱤᱧ ᱠᱟᱱᱟ ᱜᱚᱡ ᱜᱤᱰᱤ᱾ ᱟᱨ ᱚᱱᱟ ᱦᱚᱛᱮᱡ ᱛᱮ ᱱᱚᱣᱟ ᱢᱮᱱᱴᱟᱞᱤᱴᱤ ᱢᱤᱫᱴᱟᱝ ᱴᱚᱨᱪᱟᱨ ᱠᱟᱛᱮ ᱢᱤᱫᱴᱟᱝ ᱠᱚ ᱯᱷᱟᱭᱫᱟ ᱞᱩᱴᱟᱹᱣ ᱨᱮᱱᱟᱜ ᱠᱚ ᱪᱮᱥᱴᱟ ᱟᱠᱟᱫᱟ, ᱡᱟᱦᱟᱸ ᱠᱚᱫᱚ ᱠᱷᱩᱵ ᱫᱟᱢᱟᱱᱟᱱ ᱦᱚᱲ, ᱜᱩᱱᱚᱢᱟᱱ ᱦᱚᱲ ᱟᱨ ᱱᱚᱝᱠᱟᱱ ᱠᱚ ᱵᱩᱫᱽᱫᱷᱤᱡᱤᱵᱤ ᱦᱚᱲ ᱠᱚᱦᱚᱸ᱾ ᱟᱫᱚ ᱚᱱᱟ ᱦᱚᱛᱮᱡ ᱛᱮ ᱞᱤᱧ ᱨᱤᱠᱩᱭᱮᱥᱴ ᱮᱫᱟ, ᱥᱚᱢᱵᱟᱫ ᱢᱟᱫᱽᱫᱷᱚᱢ ᱛᱮ ᱠᱟᱹᱴᱤᱡ ᱯᱨᱚᱪᱟᱨ ᱛᱟᱵᱚᱱ ᱯᱮ, ᱡᱮ ᱠᱟᱹᱴᱤᱡ ᱤᱱᱟᱹ ᱴᱩᱠᱩ, ᱡᱮᱦᱮᱛᱩ ᱯᱨᱚᱛᱤᱵᱚᱱᱫᱷᱤ ᱜᱤᱫᱽᱨᱟᱹ 7 ᱵᱚᱪᱷᱚᱨ ᱨᱤᱱᱤᱡ ᱢᱮᱱᱟᱭᱟ, ᱤᱪᱪᱷᱟᱹ ᱟᱪᱪᱷᱟ, ᱦᱳᱭ, ᱦᱳᱭ, ᱡᱚᱠᱷᱚᱱ ᱢᱤᱫᱴᱮᱱ ᱜᱤᱫᱽᱨᱟᱹᱣᱟᱜ ᱠᱟᱛᱷᱟ ᱵᱮᱱ ᱞᱟᱹᱭ ᱠᱮᱜᱼᱟ, ᱟᱫᱚ ᱢᱤᱫᱴᱮᱱ ᱟᱵᱮᱱᱟᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱵᱷᱟᱭᱨᱟᱞᱚᱜ ᱠᱟᱱᱟ ᱡᱮ ᱟᱵᱮᱱ ᱩᱱᱤ ᱜᱤᱫᱽᱨᱟᱹ ᱠᱟᱹᱴᱤᱡ ᱵᱮᱱ, ᱟᱵᱮᱱ ᱞᱮᱠᱟᱛᱮ ᱥᱟᱥᱚᱱ ᱵᱮᱱ ᱞᱟᱹᱭ ᱠᱮᱫ ᱥᱮ ᱴᱚᱨᱪᱟᱨ ᱵᱮᱱ ᱞᱟᱹᱭ ᱠᱮᱫ ᱥᱮ ᱵᱮᱱ ᱫᱟᱞᱮ ᱠᱟᱱᱟ, ᱱᱚᱣᱟ ᱵᱷᱟᱭᱨᱟᱞᱚᱜ ᱠᱟᱱᱟ, ᱱᱚᱣᱟ ᱨᱮ ᱟᱵᱮᱱ ᱪᱮᱫ ᱵᱮᱱ ᱞᱟᱹᱭᱟ? ᱪᱮᱫᱟᱜ ᱵᱮᱱ ᱱᱚᱝᱠᱟ ᱞᱮᱜᱼᱟ ᱥᱮ ᱠᱟᱹᱴᱤᱡ ᱵᱟᱹᱲᱤᱡ ᱱᱚᱡᱚᱨ ᱛᱮᱠᱚ ᱧᱮᱞᱮᱜᱼᱟ ᱥᱚᱢᱟᱡᱽ ᱨᱮᱱ ᱦᱚᱲ, ᱱᱚᱣᱟ ᱨᱮ ᱪᱮᱫ ᱞᱮᱠᱟ ᱵᱮᱱ ᱞᱟᱹᱭᱟ ᱟᱵᱮᱱᱟᱜ ᱢᱟᱱᱚᱥᱤᱠ? ᱦᱮᱸ, ᱟᱥᱚᱞᱮ ᱟᱹᱞᱤᱧ ᱫᱚ ᱜᱤᱫᱽᱨᱟᱹ ᱫᱚ, ᱟᱹᱞᱤᱧ ᱜᱤᱫᱽᱨᱟᱹ ᱦᱚᱛᱮᱡ ᱛᱮᱜᱮ ᱢᱮᱱ ᱜᱟᱱᱚᱜᱼᱟ, 2015 ᱠᱷᱚᱱ 2 ᱢᱟᱥ ᱦᱚᱲᱢᱚ ᱨᱮ ᱛᱟᱦᱮᱸ ᱠᱟᱱᱟ, ᱩᱱ ᱠᱷᱚᱱᱟᱜ ᱜᱮ ᱜᱤᱫᱽᱨᱟᱹ ᱠᱷᱟᱹᱛᱤᱨᱟᱜ ᱛᱮᱜᱮ ᱫᱩᱱᱤᱭᱟᱹ ᱨᱮᱫᱚ ᱵᱟᱧᱪᱟᱣ ᱨᱮᱱᱟᱜ ᱠᱩᱠᱢᱩ ᱞᱤᱧ ᱧᱮᱞ ᱠᱮᱫᱟ, ᱥᱮᱞᱤᱧ ᱵᱟᱧᱪᱟᱣ ᱢᱮᱱᱟᱜ ᱞᱤᱧᱟᱹ᱾ ᱟᱨ ᱟᱹᱰᱤ ᱠᱚᱥᱴᱚ ᱥᱟᱦᱟᱣ ᱠᱟᱛᱮ, ᱟᱫᱚ ᱡᱟᱜᱮ, ᱠᱤᱱᱛᱩ ᱚᱱᱟ ᱮᱢᱚᱱ ᱠᱤᱪᱷᱩ ᱫᱚ ᱮᱢᱱᱤ ᱛᱮᱦᱚᱸ ᱵᱟᱹᱞᱤᱧ ᱪᱮᱥᱴᱟ ᱟᱹᱜᱩ ᱠᱟᱫᱟᱞᱤᱧ, ᱡᱟᱛᱮ ᱜᱤᱫᱽᱨᱟᱹ ᱵᱷᱟᱹᱜᱤ ᱵᱷᱟᱵ ᱛᱮᱞᱤᱧ ᱦᱟᱨᱟ ᱵᱩᱨᱩ ᱫᱟᱲᱮ ᱠᱟᱛᱮ ᱞᱤᱧ, ᱥᱚᱱᱤᱨᱵᱷᱚᱨ ᱠᱟᱛᱮ ᱞᱤᱧ, ᱵᱟᱧᱪᱟᱣ ᱠᱟᱛᱮ ᱞᱤᱧ ᱩᱱᱤᱭᱟᱜ ᱵᱷᱚᱵᱤᱥᱥᱚᱛ ᱞᱤᱧ ᱜᱚᱲᱟᱣ ᱫᱟᱲᱮ ᱛᱟᱭ ᱢᱟ᱾ ᱱᱚᱣᱟ ᱪᱤᱱᱛᱟᱹ ᱵᱷᱟᱵᱽᱱᱟ ᱠᱟᱛᱮ ᱞᱤᱧ ᱞᱟᱹᱲᱦᱟᱹᱭ ᱟᱹᱜᱩᱭᱮᱫᱟ᱾ ᱟᱨ ᱚᱱᱟ ᱡᱟᱦᱟᱸ ᱵᱷᱤᱰᱤᱭᱳ ᱯᱷᱩᱴᱮᱡᱽ, ᱦᱳᱭ, ᱚᱱᱟ ᱯᱷᱩᱴᱮᱡᱽ ᱫᱚ ᱡᱮᱦᱮᱛᱩ ᱟᱹᱞᱤᱧ ᱚᱱᱛᱚᱥᱚᱛᱛᱟ ᱚᱵᱚᱥᱛᱷᱟ ᱠᱷᱚᱱᱟᱜ ᱜᱮ ᱟᱹᱞᱤᱧ ᱦᱚᱧᱦᱟᱨ ᱚᱲᱟᱜ ᱠᱷᱚᱱᱟᱜ ᱫᱤᱥᱚᱢ ᱨᱮᱱ ᱦᱚᱲ, ᱟᱨ ᱡᱚᱛᱚ ᱫᱚ ᱵᱟᱹᱞᱤᱧ ᱞᱟᱹᱭᱮᱫ ᱠᱚᱣᱟ, ᱡᱟᱦᱟᱸᱭ ᱠᱚᱫᱚ ᱵᱩᱡᱽ ᱦᱚᱲ ᱠᱚᱫᱚ ᱡᱚᱛᱷᱮᱥᱴᱚ ᱵᱩᱫᱽᱫᱷᱤᱢᱚᱛᱛᱟ ᱠᱚ ᱠᱟᱹᱢᱤᱭᱟ, ᱛᱚᱵᱩ ᱞᱤᱧ ᱧᱮᱞ ᱠᱮᱫ ᱠᱚᱣᱟ, ᱟᱹᱞᱤᱧ ᱫᱚ ᱯᱩᱨᱟᱹ ᱥᱚᱢᱟᱡᱽ ᱪᱤᱞᱤ ᱦᱚᱸ ᱵᱟᱠᱚ ᱠᱚᱭᱚᱜ ᱞᱤᱧᱟᱹ, ᱪᱮᱫ ᱛᱟᱱᱟᱜ ᱞᱮᱠᱟ ᱠᱚ ᱪᱟᱯᱟᱫ ᱜᱤᱰᱤ ᱠᱟᱜ ᱞᱤᱧᱟᱹ, ᱥᱮ ᱡᱚᱛᱚ ᱠᱷᱚᱱᱟᱜ ᱠᱚ ᱵᱚᱧᱪᱤᱛᱚ ᱠᱮᱫ ᱞᱤᱧᱟᱹ᱾ ᱱᱚᱝᱠᱟ ᱚᱵᱚᱥᱛᱷᱟ ᱨᱮ ᱡᱚᱠᱷᱚᱱ ᱟᱨᱚ ᱥᱩᱥᱟᱹᱨᱤᱭᱟᱹ ᱠᱚ ᱥᱩᱨ ᱮᱱᱟ ᱠᱚ, ᱱᱩᱠᱩ ᱫᱟᱨᱟᱭ ᱛᱮᱦᱚᱸ ᱯᱞᱮᱱ ᱯᱚᱨᱤᱠᱚᱞᱯᱚᱱᱟ ᱵᱷᱟᱵᱛᱮ ᱡᱟᱦᱟᱸ ᱞᱤᱧ ᱱᱤᱨᱡᱟᱛᱚᱱ ᱤᱫᱤᱜ ᱠᱟᱱᱟ ᱯᱨᱚᱛᱤᱴᱟ ᱢᱩᱦᱩᱨᱛᱚ ᱨᱮ ᱟᱹᱞᱤᱧ, ᱢᱟᱱᱮ ᱫᱳᱥ ᱡᱟᱦᱟᱸ ᱠᱚ ᱵᱚᱫᱱᱟᱢ ᱮᱢ ᱠᱟᱛᱮ ᱥᱮ ᱫᱳᱥ ᱯᱨᱚᱢᱟᱱ ᱞᱟᱹᱜᱤᱫ ᱛᱮ ᱡᱟᱦᱟᱸ ᱫᱩᱲᱩᱵ ᱞᱮᱱᱟ ᱠᱚ 2015 ᱥᱟᱞ ᱨᱮᱱᱟᱜ ᱥᱟᱞᱤᱥᱤ ᱥᱚᱵᱷᱟ, ᱢᱟᱱᱮ ᱟᱵᱚᱣᱟᱜ ᱫᱤᱠᱩ ᱠᱚ ᱞᱟᱹᱭᱟ ᱥᱟᱞᱤᱥᱤ ᱥᱚᱵᱷᱟ, ᱡᱟᱦᱟᱸ ᱜᱟᱞᱢᱟᱨᱟᱣ, ᱦᱮᱸ, ᱚᱱᱟ ᱦᱤᱥᱟᱹᱵ ᱛᱮ ᱩᱱᱤ ᱜᱤᱫᱽᱨᱟᱹ ᱡᱟᱦᱟᱸ ᱟᱹᱞᱤᱧ ᱠᱚᱱᱴᱨᱳᱞ ᱨᱮᱱᱟᱜ ᱟᱹᱞᱤᱧ ᱵᱚᱦᱩᱛ ᱟᱹᱞᱤᱧ ᱠᱚᱱᱴᱨᱳᱞ ᱠᱷᱚᱢᱚᱛᱟ ᱢᱮᱱᱟᱜ ᱛᱟᱹᱞᱤᱧᱟ, ᱛᱚᱵᱩ ᱥᱚᱵ ᱥᱚᱢᱚᱭ ᱩᱱᱠᱩᱣᱟᱜ ᱴᱚᱨᱪᱟᱨ ᱢᱚᱫᱽᱫᱷᱮ ᱨᱮ ᱡᱮᱦᱮᱛᱩ ᱠᱷᱚᱢᱚᱛᱟ ᱦᱚᱲ ᱟᱨ ᱢᱤᱫᱴᱟᱝ ᱚᱥᱚᱦᱟᱭ ᱦᱚᱲ, ᱱᱤᱨᱡᱟᱛᱤᱛᱚ ᱦᱚᱲ ᱫᱚ ᱛᱤᱱᱟᱹᱜ ᱴᱟ ᱫᱚᱢ ᱛᱟᱦᱮᱱ ᱛᱟᱭᱟ, ᱛᱤᱱᱟᱹᱜ ᱜᱷᱟᱹᱲᱤᱡ ᱥᱚᱡᱽᱡᱚ ᱫᱟᱲᱮᱭᱟᱜ ᱛᱟᱭᱟ? ᱞᱟᱡ ᱫᱟᱠᱟ ᱵᱟᱹᱱᱩᱜ, ᱜᱤᱫᱽᱨᱟᱹᱭ ᱨᱟᱜᱟ, ᱜᱤᱫᱽᱨᱟᱹ ᱚᱥᱩᱥᱛᱷᱚ, ᱚᱱᱟ ᱚᱵᱚᱥᱛᱷᱟ ᱨᱮ ᱡᱩᱫᱤᱢ ᱥᱟᱢᱟᱝ ᱨᱮ ᱡᱚᱛᱚᱢ ᱚᱱᱠᱟ ᱵᱷᱟᱵᱛᱮᱢ ᱞᱟᱡ ᱨᱮᱢ ᱜᱚᱡᱮᱭᱟ, ᱢᱟᱱᱮ ᱫᱟᱠᱟ ᱡᱚᱢ ᱧᱩ ᱛᱮᱢ ᱤᱭᱟᱹᱭᱮᱭᱟᱢ, ᱢᱟᱜᱮᱭᱟᱢ, ᱞᱟᱡ ᱨᱮᱢ ᱢᱟᱜᱮᱭᱟ, ᱵᱚᱦᱚᱜ ᱨᱮᱢ ᱢᱟᱜᱮᱭᱟ, ᱢᱟᱱᱮ ᱢᱮᱱᱴᱟᱞ ᱛᱮᱢ ᱴᱚᱨᱪᱟᱨᱟ, ᱥᱟᱨᱤᱨᱤᱠ ᱮᱢ ᱴᱚᱨᱪᱟᱨᱟ, ᱚᱱᱠᱟ ᱚᱵᱚᱥᱛᱷᱟ ᱨᱮᱫᱚ ᱢᱟᱡᱷᱮ ᱢᱟᱡᱷᱮ ᱫᱚ ᱚᱱᱠᱟ ᱵᱷᱟᱵᱛᱮ ᱦᱩᱭ ᱠᱟᱱ ᱦᱚᱛᱮᱡ ᱛᱮ ᱱᱚᱣᱟ ᱞᱤᱧ ᱠᱟᱹᱴᱤᱡ ᱪᱩᱞᱩᱝ ᱚᱵᱷᱟᱨ ᱮᱱ ᱛᱟᱹᱞᱤᱧ, ᱵᱩᱡᱽ ᱫᱟᱞᱤᱧ ᱦᱩᱭ ᱠᱟᱱᱟ, ᱦᱩᱭᱩᱜ ᱠᱟᱱᱟ, ᱠᱤᱱᱛᱩ ᱢᱮᱱᱠᱷᱟᱱ ᱫᱚ ᱪᱤᱠᱟᱹᱭᱟᱞᱤᱧ? ᱱᱚᱝᱠᱟᱱᱟᱜ ᱚᱵᱚᱥᱛᱷᱟ, ᱵᱟᱹᱞᱤᱧ ᱜᱚᱡ ᱫᱟᱲᱮᱭᱟᱜ ᱠᱟᱱ, ᱵᱟᱹᱞᱤᱧ ᱜᱤᱫᱽᱨᱟᱹ ᱞᱤᱧ ᱜᱚᱡ ᱫᱟᱲᱮᱭᱟᱭ ᱠᱟᱱ, ᱱᱚᱝᱠᱟ ᱯᱚᱨᱤᱥᱛᱷᱤᱛᱤ᱾ ᱟᱨ ᱡᱚᱛᱚ ᱦᱚᱲ ᱚᱱᱟ ᱫᱚᱠᱚ ᱚᱱᱠᱟ ᱠᱚ ᱵᱷᱩᱞ ᱛᱨᱩᱴᱤ ᱠᱚ ᱩᱫᱩᱜ ᱠᱟᱛᱮ ᱜᱮᱠᱚ ᱩᱱᱤ ᱫᱚᱭ ᱠᱮᱢᱮᱨᱟ ᱟᱠᱟᱫᱟ᱾ ᱱᱤᱛᱚᱜ ᱩᱱᱤ ᱫᱚ ᱵᱚᱨᱛᱚᱢᱟᱱ ᱨᱮ ᱡᱮᱞ ᱨᱮ ᱢᱮᱱᱟᱭᱟ, ᱚᱱᱟ ᱦᱚᱸᱞᱤᱧ ᱥᱚᱢᱵᱷᱚᱵ ᱫᱟᱲᱮ ᱠᱟᱫᱟ ᱠᱤᱪᱷᱩ ᱵᱩᱫᱽᱫᱷᱤᱡᱤᱵᱤ ᱠᱚ ᱠᱤᱪᱷᱩ ᱥᱟᱯᱳᱨᱴ ᱦᱚᱛᱮᱡ ᱛᱮ᱾ ᱟᱪᱪᱷᱟ, ᱦᱳᱭ ᱢᱟ᱾ ᱟᱨ ᱦᱚᱸᱜᱼᱚᱭ ᱡᱟᱦᱟᱸ ᱟᱢ ᱥᱟᱞᱟᱜ ᱨᱚᱯᱚᱲ ᱠᱟᱛᱮᱫ ᱵᱟᱲᱟᱭᱮᱱᱟ ᱡᱮ ᱟᱢ ᱟᱹᱰᱤ ᱜᱟᱱ ᱜᱮ ᱢᱤᱫᱴᱮᱱ ᱥᱚᱢᱚᱥᱥᱟ ᱛᱟᱞᱟᱛᱮ ᱟᱢᱟᱜ ᱡᱤᱭᱚᱱᱮᱢ ᱠᱷᱟᱸᱰᱟᱣ ᱟᱹᱜᱩᱭᱮᱫᱼᱟ, ᱟᱢᱟᱜ ᱩᱱᱟᱹᱜ ᱜᱟᱱ ᱜᱮ ᱫᱩᱠ ᱡᱟᱞᱟ ᱢᱮᱱᱟᱜ ᱛᱟᱢᱟ, ᱱᱚᱣᱟ ᱠᱚ ᱠᱤ ᱟᱢ ᱢᱤᱫ ᱫᱤᱱ ᱦᱤᱞᱳᱜ ᱦᱚᱭᱛᱳ ᱡᱟᱦᱟᱸ ᱫᱩᱯᱲᱩᱵ ᱮᱢ ᱢᱮᱱᱮᱫᱼᱟ, ᱫᱩᱯᱲᱩᱵ ᱨᱮ ᱛᱤᱱᱟᱹᱜ ᱜᱟᱱᱮᱢ ᱟᱞᱳᱪᱚᱱᱟᱭᱟ ᱦᱟᱸᱜ, ᱚᱱᱟ ᱫᱚ ᱟᱢ ᱴᱷᱮᱱ ᱢᱮᱴᱟᱨ ᱠᱟᱱᱟ᱾ ᱱᱚᱣᱟ ᱠᱤ ᱟᱢᱟᱜ ᱫᱩᱠ ᱫᱚᱨᱚᱫ, ᱟᱞᱮ ᱢᱟ ᱦᱟᱸᱜ ᱠᱷᱚᱵᱚᱨᱤᱭᱟᱹ ᱦᱚᱲ, ᱟᱞᱮ ᱢᱟ ᱦᱟᱸᱜ ᱞᱮ ᱯᱟᱱᱛᱮᱭ ᱜᱮᱭᱟ, ᱟᱢᱟᱜ ᱥᱤᱪᱩᱭᱮᱥᱚᱱ ᱪᱮᱫᱟᱜ ᱱᱚᱝᱠᱟ ᱚᱵᱚᱥᱛᱷᱟ ᱨᱮ, ᱪᱮᱫᱟᱜ ᱜᱚᱡ ᱠᱚ ᱢᱮᱱᱮᱫᱼᱟ, ᱪᱮᱫᱟᱜ ᱟᱢ ᱫᱚ ᱱᱚᱝᱠᱟ ᱠᱟᱛᱷᱟ ᱡᱟᱦᱟᱸ ᱟᱢ ᱱᱤᱛᱚᱜ ᱮᱢ ᱞᱟᱹᱭ ᱠᱮᱜᱼᱟ, ᱟᱫᱚ ᱱᱚᱣᱟ ᱠᱤ ᱢᱤᱫ ᱫᱤᱱ ᱦᱤᱞᱳᱜ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ ᱟᱢ ᱱᱚᱣᱟ ᱠᱚ ᱠᱟᱛᱷᱟᱢ ᱞᱟᱹᱭ ᱥᱚᱫᱚᱨ ᱛᱟᱢᱟ ᱦᱟᱯᱮᱱ ᱫᱤᱱ? ᱦᱮᱸ, ᱯᱩᱨᱟᱹᱴᱟ ᱜᱤᱧ ᱥᱚᱫᱚᱨᱟ᱾ ᱤᱧᱟᱹᱜ ᱡᱤᱭᱚᱱ ᱠᱟᱹᱦᱱᱤ ᱫᱚ ᱢᱮᱱ ᱜᱟᱱᱚᱜᱼᱟ ᱢᱤᱫᱴᱟᱝ ᱯᱩᱨᱟᱹ ᱢᱟᱱᱮ ᱯᱞᱮᱱ ᱯᱚᱨᱤᱠᱚᱞᱯᱚᱱᱟ ᱵᱷᱟᱵᱛᱮ 2002 ᱠᱷᱚᱱᱟᱜ ᱤᱧ ᱪᱮᱛᱟᱱ ᱨᱮᱫᱚ ᱡᱟᱦᱟᱸ ᱫᱚ ᱱᱤᱨᱡᱟᱛᱚᱱ ᱪᱟᱞᱟᱜ ᱠᱟᱱᱟ ᱥᱮ ᱢᱤᱫᱴᱟᱝ ᱴᱚᱨᱪᱟᱨ ᱪᱟᱞᱟᱜ ᱠᱟᱱᱟ, ᱢᱟᱱᱮ ᱟᱹᱰᱤ ᱢᱟᱱᱮ ᱚᱢᱟᱱᱚᱵᱤᱠ, ᱡᱟᱦᱟᱸ ᱠᱚᱫᱚ ᱤᱧ ᱫᱚ ᱟᱯᱱᱟᱨ ᱵᱷᱟᱵᱛᱮ ᱱᱚᱝᱠᱟ ᱥᱚᱫᱚᱨ ᱨᱮᱱᱟᱜ ᱥᱩᱡᱳᱜᱽ ᱥᱮ ᱢᱤᱫᱴᱟᱝ ᱚᱱᱠᱟᱱᱤ ᱢᱟᱱᱮ ᱚᱥᱚᱦᱟᱭ ᱛᱮᱜᱮ, ᱡᱩᱫᱤ ᱚᱲᱟᱜ ᱯᱚᱨᱤᱵᱟᱨ ᱨᱤᱧ ᱛᱟᱦᱮᱸ ᱠᱟᱱ ᱨᱮᱦᱚᱸ, ᱚᱥᱚᱦᱟᱭ ᱵᱷᱟᱵ ᱛᱮᱜᱮᱧ ᱠᱟᱴᱟᱣ ᱟᱹᱜᱩ ᱠᱟᱫᱟ᱾ ᱟᱨ ᱱᱚᱣᱟ ᱫᱚ ᱵᱟᱥᱛᱚᱵ ᱨᱮ ᱱᱚᱣᱟ ᱠᱚ ᱯᱨᱚᱠᱟᱥ ᱩᱛᱟᱹᱨ ᱠᱮᱫᱟ ᱡᱮ ᱱᱤᱛᱚᱜ ᱯᱨᱚᱠᱟᱥᱚᱜ ᱠᱟᱱᱟ᱾ ᱡᱩᱫᱤ ᱚᱱᱟ ᱠᱚ ᱜᱷᱚᱴᱚᱱᱟ ᱞᱤᱧ, ᱢᱟᱱᱮ ᱟᱹᱞᱤᱧ ᱯᱮ ᱥᱚᱦᱚᱡᱳᱜᱤᱛᱟ ᱞᱤᱧᱟ ᱫᱤᱥᱚᱢ ᱦᱚᱲ ᱛᱟᱞᱟᱨᱮ ᱡᱟᱦᱟᱸ ᱜᱷᱚᱴᱟᱣ ᱟᱠᱟᱱᱟ ᱚᱱᱟ ᱠᱚ ᱯᱨᱚᱪᱟᱨ ᱞᱟᱹᱜᱤᱫ ᱛᱮ, ᱛᱟᱦᱚᱞᱮ ᱟᱹᱞᱤᱧ ᱞᱤᱧ ᱞᱟᱹᱭᱫᱟ, ᱢᱟᱱᱮ ᱥᱚᱫᱚᱨ ᱫᱟᱲᱮᱭᱟᱜᱼᱟ ᱞᱤᱧ ᱚᱱᱟ ᱫᱚ ᱛᱤᱱᱟᱹᱜ ᱜᱚᱵᱷᱤᱨ ᱫᱤᱨᱜᱷᱚ ᱱᱤᱨᱡᱟᱛᱚᱱ ᱯᱞᱮᱱ ᱯᱚᱨᱤᱠᱚᱞᱯᱚᱱᱟ ᱵᱷᱟᱵᱛᱮ ᱟᱹᱞᱤᱧ ᱪᱮᱛᱟᱱ ᱨᱮ ᱥᱮ ᱡᱟᱦᱟᱸ ᱞᱚᱠᱠᱷᱚ ᱩᱫᱽᱫᱮᱥᱥᱚ ᱠᱟᱛᱮ ᱜᱮᱠᱚ ᱠᱚᱨᱟᱣ ᱠᱟᱫᱟ᱾ ᱱᱚᱜᱼᱚᱭ ᱧᱮᱞ ᱯᱮ, ᱱᱚᱣᱟ ᱠᱷᱟᱹᱛᱤᱨ ᱛᱮᱜᱮ ᱡᱟᱜᱮ ᱡᱩᱫᱤᱭᱳ ᱵᱷᱩᱞ ᱛᱨᱩᱴᱤ ᱦᱩᱭ ᱠᱟᱱᱟ, ᱚᱱᱟ ᱫᱚ ᱤᱪᱪᱷᱟᱠᱨᱤᱛᱚ ᱫᱚ ᱵᱟᱝ ᱦᱩᱭ ᱠᱟᱱ ᱛᱟᱹᱞᱤᱧᱟ᱾ ᱡᱚᱠᱷᱚᱱ ᱠᱷᱟᱱ ᱜᱮ ᱞᱤᱢᱤᱴ ᱵᱟᱭᱨᱮ ᱠᱟᱱᱟ ᱟᱹᱞᱤᱧ ᱪᱮᱛᱟᱱ ᱨᱮ ᱚᱢᱟᱱᱚᱵᱤᱠ ᱡᱟᱦᱟᱱᱟᱜ ᱜᱮ ᱢᱤᱫᱴᱟᱝ ᱥᱤᱢᱟᱹ ᱵᱟᱭᱨᱮ ᱡᱟᱦᱟᱱᱟᱜ ᱜᱮ ᱠᱨᱤᱭᱟᱠᱚᱞᱟᱯ, ᱛᱚᱠᱷᱚᱱ ᱠᱷᱟᱱ ᱜᱮ ᱦᱚᱭᱛᱳ ᱚᱱᱟ ᱫᱚ ᱚᱵᱷᱟᱨ ᱛᱮᱞᱤᱧ ᱵᱟᱫᱽᱫᱷᱚ ᱟᱠᱟᱱᱟ᱾ ᱟᱨ ᱚᱱᱟ ᱫᱚ ᱡᱩᱫᱤ ᱯᱮ ᱥᱚᱦᱚᱡᱳᱜᱤᱛᱟ ᱞᱤᱧᱟᱹ ᱫᱤᱥᱚᱢ ᱨᱮ ᱯᱨᱚᱪᱟᱨ ᱞᱟᱹᱜᱤᱫ ᱛᱮ, ᱟᱨᱚ ᱦᱟᱡᱟᱨ ᱦᱟᱡᱟᱨ ᱟᱹᱞᱤᱧ ᱞᱮᱠᱟᱱ ᱠᱚ ᱟᱞᱚ ᱠᱚ ᱱᱚᱝᱠᱟᱜ ᱢᱟ, ᱥᱮ ᱯᱚᱨᱤᱵᱟᱨ ᱛᱟᱦᱮᱱ ᱛᱮ ᱯᱚᱨᱤᱵᱟᱨ ᱟᱞᱚ ᱠᱚ ᱪᱩᱛᱚᱜ ᱢᱟ᱾ ᱦᱮᱸ, ᱟᱨ ᱜᱤᱫᱽᱨᱟᱹ ᱟᱹᱞᱤᱧ ᱡᱮᱢᱚᱱ ᱵᱟᱧᱪᱟᱣ ᱞᱟᱹᱜᱤᱫ ᱛᱮ ᱜᱤᱫᱽᱨᱟᱹᱣᱟᱜ ᱵᱷᱚᱵᱤᱥᱥᱚᱛ ᱪᱤᱱᱛᱟᱹ ᱠᱟᱛᱮ ᱡᱟᱦᱟᱸ ᱠᱳᱨᱴ ᱨᱮᱞᱤᱧ ᱫᱟᱨᱚᱥᱛᱷᱚ ᱞᱮᱱᱟ, ᱠᱳᱨᱴ ᱦᱚᱸᱛᱚ ᱟᱹᱞᱤᱧ ᱫᱚ ᱡᱮᱦᱮᱛᱩ ᱠᱷᱚᱢᱚᱛᱟ ᱟᱣᱟᱞᱟ ᱦᱚᱲ ᱠᱟᱱᱟ ᱠᱚ ᱡᱚᱛᱚ ᱦᱚᱲ ᱜᱮ, ᱚᱱᱟ ᱦᱚᱛᱮᱡ ᱛᱮ ᱢᱟᱱᱮ ᱠᱷᱩᱵ ᱮᱠᱴᱟ ᱥᱩᱨᱟᱦᱟ ᱥᱮ ᱥᱚᱴᱷᱤᱠ ᱵᱤᱪᱟᱹᱨ ᱫᱚ ᱮᱠᱷᱚᱱᱳ ᱯᱚᱨᱡᱚᱱᱛᱚ ᱵᱟᱹᱞᱤᱧ ᱧᱟᱢ ᱟᱠᱟᱫᱟ᱾ ᱵᱷᱚᱨᱚᱱ ᱯᱳষᱚᱱ ᱠᱮᱥ ᱨᱮᱱᱟᱜ ᱛᱚ, ᱵᱷᱚᱨᱚᱱ ᱯᱳᱥᱚᱱ ᱡᱮᱦᱮᱛᱩ ᱯᱨᱮᱜᱱᱮᱱᱴ ᱚᱵᱚᱥᱛᱷᱟ ᱨᱮᱱᱟᱜ ᱡᱚᱢ ᱧᱩ ᱨᱮᱱᱟᱜ ᱫᱚ ᱩᱱᱠᱩᱣᱟᱜ ᱫᱚ ᱮᱢᱟᱨᱡᱮᱱᱥᱤ ᱠᱷᱩᱵ ᱢᱟᱱᱮ ᱟᱹᱫᱟᱹᱭ, ᱠᱚᱲᱟ ᱠᱩᱲᱤ ᱟᱹᱫᱟᱹᱭ ᱜᱮ ᱫᱚᱨᱠᱟᱨ ᱛᱟᱦᱮᱸ ᱠᱟᱱ ᱛᱟᱠᱚᱣᱟ, ᱢᱮᱱᱠᱷᱟᱱ ᱚᱸᱰᱮ ᱫᱚ ᱯᱩᱨᱟᱹ ᱠᱚ ᱢᱟᱯ ᱠᱟᱛᱮ ᱥᱟᱛ ᱠᱷᱩᱱ ᱠᱚ ᱢᱟᱯ ᱟᱹᱜᱩ ᱟᱠᱟᱫ ᱛᱟᱭᱟ᱾ ᱚᱱᱟ ᱠᱚ ᱵᱤᱥᱛᱟᱨᱤᱛᱚ ᱵᱷᱟᱵᱛᱮ ᱡᱩᱫᱤᱭᱳ ᱠᱤᱪᱷᱩᱴᱟ ᱱᱚᱜᱼᱚᱭ ᱠᱤᱪᱷᱩ ᱫᱤᱱ ᱞᱟᱦᱟ ᱯᱚᱨᱡᱚᱱᱛᱚ ᱠᱚᱢᱮᱱᱴ, ᱠᱤᱪᱷᱩ ᱫᱤᱱ ᱞᱟᱦᱟ ᱯᱚᱨᱡᱚᱱᱛᱚ ᱚᱱᱟ ᱦᱚᱸᱞᱤᱧ ᱡᱚᱡᱽ ᱠᱚᱞᱤᱧ ᱠᱤᱪᱷᱩ ᱞᱤᱧ ᱚᱥᱟᱱᱛᱤ ᱠᱚ, ᱢᱟᱱᱮ ᱡᱩᱫᱤᱭᱳ ᱵᱟᱲᱟᱵᱟᱲᱤ ᱞᱮᱠᱟ ᱠᱚ ᱞᱟᱹᱭ ᱮᱫᱟ, ᱟᱹᱞᱤᱧ ᱫᱚ ᱛᱚᱵᱩ ᱟᱭᱤᱱ ᱜᱚᱛᱚ ᱵᱷᱟᱵ ᱛᱮᱞᱤᱧ ᱞᱟᱹᱭᱫᱟ, ᱵᱟᱝ, ᱟᱹᱞᱤᱧᱟᱜ ᱡᱚᱡᱽ ᱴᱷᱮᱱ ᱦᱚᱸ ᱟᱭᱤᱱ ᱜᱚᱛᱚ ᱵᱷᱟᱵ ᱛᱮ ᱤᱧ ᱦᱚᱸ ᱞᱟᱹᱭ ᱨᱮᱱᱟᱜ ᱚᱫᱷᱤᱠᱟᱨ ᱢᱮᱱᱟᱜ ᱛᱤᱧᱟᱹ, ᱥᱮ ᱵᱟᱲᱟᱭ ᱨᱮᱱᱟᱜ ᱡᱟᱦᱟᱱᱟᱜ ᱫᱚ ᱚᱫᱷᱤᱠᱟᱨ ᱢᱮᱱᱟᱜ ᱛᱤᱧᱟᱹ᱾ ᱚᱱᱟ ᱦᱤᱥᱟᱹᱵ ᱛᱮ ᱡᱚᱛᱚ ᱦᱚᱲ ᱠᱚ ᱱᱤᱛᱚᱜ ᱯᱩᱨᱟᱹ ᱮᱞᱟᱠᱟ ᱥᱮ ᱱᱤᱛᱚᱜ ᱯᱩᱨᱟᱹ ᱞᱟᱹᱭ ᱜᱟᱱᱚᱜᱼᱟ, ᱟᱵᱚᱨᱮᱱ ᱫᱤᱥᱚᱢ ᱠᱚᱨᱮᱱ ᱡᱟᱦᱟᱸ ᱠᱚ ᱱᱚᱝᱠᱟ ᱠᱚ ᱪᱟᱞᱟᱣᱮᱫ ᱛᱟᱵᱚᱱᱟ, ᱵᱷᱤᱞᱠᱤ ᱵᱟᱡᱤ, ᱵᱟᱝᱠᱚ ᱢᱟᱱᱟᱣᱟ ᱥᱚᱝᱵᱤᱫᱷᱟᱱ ᱟᱭᱤᱱ ᱠᱟᱹᱱᱩᱱ, ᱵᱟᱝᱠᱚ ᱵᱟᱛᱟᱣᱟ ᱥᱚᱢᱟᱡᱽ ᱨᱤᱛᱤ ᱱᱤᱛᱤ, ᱯᱨᱚᱠᱨᱤᱛᱚ ᱡᱟᱦᱟᱸ ᱟᱵᱚᱣᱟᱜ ᱨᱤᱛᱤ ᱱᱤᱛᱤ ᱠᱟᱱ ᱛᱟᱵᱚᱱᱟ, ᱱᱩᱠᱩ ᱫᱚ ᱢᱤᱰᱤᱞ ᱨᱮᱠᱚ ᱠᱟᱹᱢᱤᱭᱮᱫᱟ᱾ ᱟᱨ ᱡᱮᱦᱮᱛᱩ ᱢᱤᱰᱤᱞ ᱨᱮ ᱪᱤᱠᱟᱹ ᱛᱮᱠᱚ ᱠᱟᱹᱢᱤ ᱫᱟᱲᱮᱭᱟᱜ ᱠᱟᱱᱟ? ᱱᱩᱠᱩ ᱫᱚ ᱢᱤᱫᱴᱟᱝ ᱯᱟᱣᱟᱨ ᱠᱚ ᱚᱨᱡᱚᱱ ᱟᱠᱟᱱᱟ ᱠᱚ, ᱯᱩᱨᱟᱹ ᱢᱟᱱᱮ ᱯᱟᱣᱟᱨᱯᱷᱩᱞ ᱵᱮᱠᱛᱤᱛᱛᱚ ᱠᱚ ᱚᱨᱡᱚᱱ ᱟᱠᱟᱱᱟ᱾ ᱚᱱᱟ ᱠᱷᱟᱹᱛᱤᱨ ᱛᱮ ᱱᱚᱣᱟ ᱯᱟᱣᱟᱨ ᱠᱚᱫᱚ ᱵᱟᱱᱟᱨ ᱥᱮᱱ ᱛᱮᱠᱚ ᱯᱨᱚᱭᱳᱜᱽ ᱫᱟᱲᱮᱭᱟᱜ ᱠᱟᱱᱟ, ᱢᱤᱫ ᱥᱚᱝ ᱥᱩᱡᱳᱜᱽ ᱥᱚᱱᱫᱷᱟᱱᱤ ᱥᱚᱢᱟᱡᱽ ᱥᱮᱱ ᱦᱚᱸ, ᱟᱨ ᱱᱚᱛᱮ ᱥᱩᱡᱳᱜᱽ ᱦᱟᱛᱟᱣ ᱞᱟᱹᱜᱤᱫ ᱛᱮ, ᱱᱤᱡᱮ ᱵᱟᱧᱪᱟᱜ ᱞᱟᱹᱜᱤᱫ ᱛᱮ, ᱚᱯᱚᱨᱟᱫᱷ ᱫᱷᱟᱢᱟᱪᱟᱯᱟ ᱞᱟᱹᱜᱤᱫ ᱛᱮ ᱟᱭᱤᱱ ᱥᱮᱱ ᱦᱚᱸ᱾ ᱟᱪᱪᱷᱟ, ᱟᱪᱪᱷᱟ, ᱟᱪᱪᱷᱟ᱾ ᱦᱳᱭ ᱢᱟ, ᱟᱨ ᱱᱩᱭ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱫᱚ ᱥᱟᱱᱟᱢᱟᱜ ᱜᱮ ᱱᱚᱝᱠᱟᱱᱟᱜ ᱵᱩᱜᱤᱭᱟᱜ ᱵᱟᱹᱲᱤᱡᱟᱜ, ᱥᱩᱠ ᱨᱮᱱᱟᱜ ᱫᱩᱠ ᱨᱮᱱᱟᱜ ᱠᱟᱛᱷᱟ ᱥᱚᱫᱚᱨᱚᱜᱼᱟ ᱱᱚᱣᱟ ᱪᱮᱱᱮᱞ ᱯᱟᱦᱴᱟ ᱥᱮᱱ ᱠᱷᱚᱱ᱾ ᱡᱩᱫᱤ ᱚᱱᱠᱟᱱᱟᱜ ᱠᱳᱱᱳ ᱠᱟᱹᱭᱡᱟᱹ ᱠᱟᱹᱯᱷᱟᱹᱨᱤ, ᱮᱴᱠᱮᱴᱚᱬᱮ, ᱥᱚᱢᱚᱥᱥᱟ ᱛᱟᱦᱮᱱᱟ, ᱱᱚᱣᱟ ᱪᱮᱱᱮᱞ ᱛᱟᱞᱟ ᱛᱮᱵᱚᱱ ᱥᱚᱫᱚᱨ ᱫᱟᱲᱮᱭᱟᱜᱼᱟ᱾ ᱛᱚ ᱢᱟ, ᱟᱢᱟᱜ ᱱᱚᱣᱟ ᱡᱟᱦᱟᱸ ᱫᱩᱠᱷᱟᱹᱞᱤ, ᱡᱟᱦᱟᱸ ᱟᱢᱟᱜ ᱜᱷᱚᱴᱚᱱᱟ ᱥᱮ ᱟᱢᱟᱜ ᱡᱟᱦᱟᱸ ᱞᱟᱭᱤᱯᱷ ᱨᱮᱱᱟᱜ ᱥᱴᱨᱟᱜᱮᱞ ᱮᱢ ᱞᱟᱹᱭᱟ, ᱟᱹᱰᱤ ᱫᱩᱠ ᱜᱮ ᱵᱩᱡᱩᱜ ᱠᱟᱱ ᱜᱮᱭᱟ᱾ ᱟᱫᱚ ᱛᱤᱱᱟᱹᱜ ᱜᱟᱱ ᱡᱚᱛᱷᱟᱛᱟ ᱦᱟᱸᱜ, ᱟᱞᱮ ᱫᱚ ᱦᱟᱸᱜ ᱵᱟᱞᱮ ᱵᱟᱲᱟᱭᱟ᱾ ᱛᱚ ᱡᱟᱭᱦᱳᱠ, ᱱᱚᱣᱟ ᱠᱟᱛᱷᱟ ᱟᱞᱮ ᱫᱤᱥᱚᱢ ᱛᱟᱞᱟ ᱨᱮᱞᱮ ᱥᱚᱫᱚᱨᱟ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱢᱟ, ᱱᱚᱣᱟ ᱠᱚ ᱞᱟᱹᱭ ᱵᱟᱲᱟ ᱠᱟᱛᱮᱫ ᱜᱮ ᱠᱷᱟᱴᱚ ᱢᱟᱪᱷᱟᱛᱮ ᱟᱢ ᱦᱚᱸ ᱱᱚᱣᱟ ᱪᱮᱱᱮᱞ ᱯᱟᱦᱴᱟ ᱥᱮᱱ ᱠᱷᱚᱱ ᱟᱢᱟᱜ ᱫᱩᱠ ᱞᱟᱹᱭ ᱞᱟᱹᱜᱤᱫ ᱥᱟᱨᱦᱟᱣ ᱜᱮ, ᱠᱟᱨᱚᱱ ᱟᱢ ᱫᱩᱠ ᱵᱟᱢ ᱞᱟᱹᱭ ᱞᱮᱠᱷᱟᱱ ᱦᱚᱲ, ᱫᱤᱥᱚᱢ ᱦᱚᱲ ᱠᱚ ᱵᱩᱡᱟ ᱪᱮᱫᱟᱜ? ᱠᱟᱨᱚᱱ ᱟᱵᱚ ᱵᱟᱲᱟᱭ ᱜᱮᱭᱟᱵᱚᱱ, ᱜᱤᱫᱽᱨᱟᱹᱭ ᱨᱟᱜᱟ ᱛᱚᱵᱮ ᱟᱹᱱᱤᱡ ᱜᱚᱜᱚᱭ ᱫᱩᱫᱩᱣᱟᱭᱟ᱾ ᱚᱱᱠᱟᱜᱮ ᱟᱵᱚ ᱨᱟᱜ ᱞᱟᱜᱟᱣ ᱵᱚᱱᱟ, ᱫᱤᱥᱚᱢ ᱨᱮ ᱞᱟᱹᱭ ᱞᱟᱜᱟᱣ ᱵᱚᱱᱟ, ᱤᱧᱟᱹᱜ ᱱᱚᱣᱟ ᱠᱟᱱᱟ, ᱦᱟᱱᱟ ᱠᱟᱱᱟ, ᱛᱟᱨᱯᱚᱨ ᱵᱚᱱ ᱥᱩᱨᱩᱜ ᱟᱠᱚ ᱥᱮ ᱵᱟᱠᱚ ᱥᱩᱨᱩᱜᱼᱟ, ᱚᱱᱟ ᱫᱚ ᱦᱟᱸᱜ ᱡᱟᱦᱟᱸᱭ ᱠᱚᱣᱟᱜ ᱵᱮᱯᱟᱨ ᱠᱟᱱᱟ, ᱡᱟᱦᱟᱸᱭ ᱠᱚᱣᱟᱜ ᱠᱟᱹᱢᱤ ᱠᱟᱱ ᱛᱟᱠᱚ, ᱩᱱᱠᱩ ᱟᱠᱚ ᱠᱚ ᱵᱩᱡᱟ᱾ ᱛᱚ ᱡᱟᱭᱦᱳᱠ, ᱟᱹᱞᱤᱧᱟᱜ ᱠᱟᱹᱢᱤ ᱦᱚᱸ ᱚᱱᱠᱟᱜᱮ, ᱟᱵᱮᱱᱟᱜ ᱠᱟᱛᱷᱟ ᱟᱹᱞᱤᱧ ᱫᱤᱥᱚᱢ ᱛᱟᱞᱟ ᱨᱮᱞᱤᱧ ᱥᱚᱫᱚᱨᱟ ᱱᱚᱣᱟ ᱪᱮᱱᱮᱞ ᱛᱟᱞᱟᱛᱮ᱾ ᱦᱮᱸ᱾ ᱴᱷᱤᱠ ᱜᱮᱭᱟ᱾ ᱟᱨ ᱤᱱᱟᱹ ᱴᱩᱠᱩ ᱜᱮ ᱵᱟᱨᱮ ᱵᱟᱨᱮ ᱞᱤᱧ ᱱᱮᱦᱚᱨᱚᱜ ᱠᱟᱱᱟ, ᱤᱱᱟᱹ ᱴᱩᱠᱩ ᱜᱮ ᱥᱚᱫᱚᱨ ᱵᱮᱱ, ᱠᱷᱩᱵ ᱤᱢᱯᱚᱨᱴᱮᱱᱴ ᱠᱟᱛᱮ, ᱡᱮᱦᱮᱛᱩ ᱯᱨᱚᱛᱤᱵᱚᱱᱫᱷᱤ ᱜᱤᱫᱽᱨᱟᱹ ᱠᱟᱱ ᱛᱟᱹᱞᱤᱧᱟᱭ, ᱱᱚᱣᱟ ᱠᱷᱟᱹᱛᱤᱨ ᱛᱮ ᱢᱮᱱᱴᱟᱞᱤᱴᱤ ᱯᱨᱚᱪᱩᱨ ᱪᱟᱯ ᱞᱤᱧ ᱤᱭᱟᱹᱭᱮᱫᱟ, ᱯᱨᱚᱪᱩᱨ ᱠᱟᱹᱢᱤ ᱠᱷᱚᱛᱤᱜ ᱠᱟᱱ ᱛᱟᱹᱞᱤᱧᱟ, ᱯᱨᱚᱪᱩᱨ ᱠᱚ ᱦᱩᱢᱠᱤ ᱟᱹᱞᱤᱧ ᱠᱟᱱᱟ᱾ ᱛᱤᱦᱤᱧ ᱛᱟᱞᱰᱟᱝᱨᱟ ᱨᱮ ᱠᱚ ᱠᱚᱛᱚ ᱜᱩᱞᱟᱹ ᱠᱳᱞᱠᱟᱛᱟ ᱥᱮᱱ ᱠᱷᱚᱱ ᱦᱮᱡ ᱠᱟᱛᱮ ᱠᱚ ᱞᱟᱹᱭ ᱫᱟᱠᱚ, "ᱟᱢ ᱞᱮ ᱢᱟᱨᱰᱟᱨ ᱦᱚᱴᱚ ᱠᱟᱢᱟ", ᱵᱟᱹᱲᱤᱡ ᱠᱟᱛᱮ, ᱡᱟᱦᱟᱸ ᱫᱚ ᱠᱩᱲᱤ ᱦᱚᱯᱚᱱ ᱵᱟᱹᱲᱤᱡ ᱠᱟᱛᱮ ᱠᱚ ᱥᱚᱦᱚᱡ ᱛᱮᱵᱚᱱ ᱵᱟᱹᱲᱤᱡ ᱠᱚᱣᱟ, ᱚᱱᱠᱟ ᱠᱟᱛᱮ ᱯᱨᱚᱠᱟᱥᱚ ᱨᱮᱠᱚ ᱞᱟᱹᱭ ᱫᱟ, "ᱟᱞᱮ ᱱᱚᱝᱠᱟ ᱠᱟᱛᱮ ᱞᱮ ᱦᱤᱢᱢᱚᱛ ᱢᱮᱱᱟᱜ ᱛᱟᱞᱮᱭᱟ, ᱩᱱᱟᱹᱜᱴᱟᱜ ᱜᱮᱢ ᱠᱷᱟᱨᱟᱯ ᱠᱟᱫᱟ᱾" ᱦᱮᱸ, ᱟᱫᱚ ᱚᱱᱟ ᱠᱷᱟᱹᱛᱤᱨ ᱛᱮ ᱟᱹᱞᱤᱧ ᱞᱤᱧ ᱵᱩᱡᱷᱟᱹᱣ ᱠᱟᱛᱮ ᱩᱱᱠᱩ ᱵᱟᱹᱞᱤᱧ ᱵᱩᱡᱷᱟᱹᱣ ᱫᱟᱲᱮ ᱟᱠᱟᱫ ᱠᱚᱣᱟ᱾ ᱫᱤᱥᱚᱢ ᱦᱚᱲ ᱴᱷᱮᱱ ᱠᱟᱹᱴᱤᱡ ᱱᱤᱭᱟᱹ ᱴᱩᱠᱩ ᱨᱤᱠᱩᱭᱮᱥᱴ ᱵᱮᱱ, ᱡᱟᱛᱮ ᱯᱷᱳᱱ ᱛᱮᱫᱚ ᱟᱞᱚ ᱠᱚ ᱴᱚᱨᱪᱟᱨ ᱞᱤᱧ ᱢᱟ᱾ ᱡᱩᱫᱤᱭᱳ ᱵᱩᱡᱽ ᱵᱩᱫᱽᱫᱷᱤᱡᱤᱵᱤ ᱠᱚ ᱠᱤᱪᱷᱩ ᱵᱟᱲᱟᱭ ᱥᱟᱱᱟ ᱠᱚ ᱨᱮᱦᱚᱸ, ᱦᱚᱭᱛᱳ ᱚᱱᱠᱟ ᱩᱯᱨᱩᱢ ᱠᱟᱛᱮᱫ, ᱡᱟᱦᱟᱸ ᱫᱚ ᱢᱤᱫᱴᱟᱝ ᱢᱟᱹᱱᱢᱤ ᱥᱟᱶ ᱪᱮᱫ ᱞᱮᱠᱟ ᱜᱟᱞᱢᱟᱨᱟᱣ ᱦᱩᱭᱩᱜᱼᱟ, ᱱᱚᱝᱠᱟ ᱠᱟᱛᱮᱫ ᱜᱮ ᱥᱚᱢᱯᱚᱨᱠᱚ ᱱᱟᱯᱟᱭ ᱫᱚᱦᱚ ᱠᱟᱛᱮᱫ ᱜᱮ ᱢᱤᱫᱴᱟᱝ ᱦᱚᱭᱛᱳ ᱠᱚ ᱠᱩᱞᱤ ᱞᱟᱹᱜᱤᱫ ᱛᱮᱫᱚ ᱴᱷᱤᱠ ᱜᱮᱭᱟ, ᱠᱤᱱᱛᱩ ᱢᱮᱱᱠᱷᱟᱱ ᱟᱹᱛᱷᱟᱹᱱ ᱟᱹᱛᱷᱟᱹᱱ ᱠᱚᱞ ᱵᱚᱞᱚ ᱞᱮᱱᱠᱷᱟᱱ ᱫᱚᱵᱮᱱ ᱵᱩᱡᱽ ᱫᱟᱲᱮᱭᱟᱜ ᱠᱟᱱᱟ, ᱚᱱᱟ ᱫᱚ ᱟᱹᱞᱤᱧ ᱦᱚᱸ ᱢᱤᱫᱴᱟᱝ ᱴᱚᱨᱪᱟᱨ ᱞᱮᱠᱟ ᱦᱩᱭᱩᱜ ᱠᱟᱱᱟ᱾ ᱦᱳᱭ, ᱱᱤᱭᱟᱹ ᱛᱮᱫ ᱨᱤᱠᱩᱭᱮᱥᱴ ᱵᱮᱱ, ᱟᱨ ᱛᱟᱭᱚᱢ ᱵᱟᱪᱷᱟ ᱟᱨᱚ ᱚᱱᱠᱟ ᱵᱚᱱ ᱛᱚ ᱢᱮᱱᱟᱜ ᱵᱚᱱ ᱜᱮᱭᱟ ᱦᱟᱸᱜ᱾ ᱦᱮᱸ᱾ ᱟᱪᱪᱷᱟ, ᱟᱫᱚ ᱢᱚᱴᱟᱢᱩᱴᱤ ᱡᱟᱦᱟᱸᱭ ᱫᱩᱲᱩᱵ ᱜᱟᱞᱢᱟᱨᱟᱣ ᱵᱮᱱ ᱞᱟᱹᱭᱮᱜᱼᱟ, ᱢᱩᱪᱟᱹᱫ ᱨᱮ ᱠᱟᱹᱴᱤᱡ ᱜᱟᱱ ᱠᱩᱠᱞᱤ ᱞᱤᱧ ᱫᱚᱦᱚᱭᱟ, ᱥᱮ ᱠᱟᱹᱴᱤᱡ ᱜᱟᱱ ᱠᱩᱠᱞᱤ ᱞᱤᱧ ᱫᱚᱦᱚᱭᱟ, ᱡᱮ ᱫᱩᱲᱩᱵ ᱵᱮᱯᱟᱨ ᱡᱟᱦᱟᱸᱢ ᱞᱟᱹᱭ ᱦᱚᱪᱚᱭᱮᱜᱼᱟ, ᱡᱮ ᱟᱫᱚ ᱟᱢ ᱜᱮ ᱱᱳᱴᱤᱥ ᱮᱢ ᱡᱟᱹᱨᱤᱭᱟ ᱡᱮ ᱱᱤᱱᱟᱹᱜ ᱚᱠᱛᱚ ᱤᱧ ᱥᱚᱢᱚᱭᱚᱜᱼᱟ, ᱥᱮ ᱪᱮᱫ ᱞᱮᱠᱟ ᱠᱟᱛᱮ ᱟᱢᱮᱢ ᱫᱩᱲᱩᱵ ᱞᱟᱹᱜᱤᱫ ᱩᱱᱠᱩ ᱥᱚᱢᱟᱡᱽ ᱨᱮᱱ ᱦᱚᱲ ᱥᱟᱞᱟᱜ? ᱟᱫᱚ ᱱᱩᱠᱩ ᱥᱮᱸᱜᱮᱞ, ᱱᱩᱠᱩ ᱢᱟᱹᱡᱷᱤ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱨ ᱢᱟᱹᱡᱷᱤ ᱯᱟᱨᱜᱟᱱᱟ ᱡᱩᱵᱚ ᱥᱚᱢᱟᱡᱽ ᱠᱷᱚᱱᱟᱜ ᱜᱮ ᱩᱱᱠᱩ ᱱᱚᱣᱟ ᱢᱚᱴᱟᱝ ᱨᱟᱱᱤᱵᱟᱸᱫᱷ, ᱡᱟᱦᱟᱸ ᱫᱚ ᱡᱷᱤᱞᱤᱢᱤᱞᱤ ᱮᱞᱟᱠᱟ ᱠᱷᱚᱱᱟᱜ ᱠᱚ ᱯᱷᱳᱱ ᱞᱮᱫᱟ ᱠᱚ, ᱵᱟᱲᱟᱭ ᱥᱟᱱᱟ ᱠᱮᱫ ᱠᱚᱣᱟ, ᱠᱤᱪᱷᱩ ᱵᱟᱲᱟᱭ ᱛᱟᱞᱟᱛᱮ, ᱜᱚᱞᱯᱚ ᱛᱟᱞᱟᱛᱮ ᱩᱱᱠᱩ ᱦᱚᱸᱠᱚ ᱵᱩᱡᱽ ᱠᱮᱫᱟ ᱠᱚ᱾ ᱟᱨ ᱡᱚᱛᱷᱮᱥᱴᱚ ᱠᱚ ᱟᱹᱞᱤᱧ ᱵᱩᱡᱽ ᱨᱮᱱᱟᱜ ᱠᱚ ᱪᱮᱥᱴᱟ ᱠᱮᱫᱟ, ᱟᱨ ᱩᱱᱠᱩ ᱠᱚ ᱟᱨᱚ ᱚᱱᱠᱟ ᱟᱫᱟᱨᱥ ᱟᱨᱚ ᱠᱚ ᱯᱷᱳᱱ ᱠᱟᱛᱮ ᱚᱱᱠᱟᱱ ᱠᱚ ᱠᱚᱞᱤᱧ ᱧᱟᱢ ᱠᱟᱜ ᱠᱚᱣᱟ, ᱩᱱᱠᱩ ᱯᱟᱦᱴᱟ ᱛᱮᱠᱚ ᱞᱟᱹᱭᱫᱟ, "ᱴᱷᱤᱠ ᱜᱮᱭᱟ, ᱢᱤᱫᱴᱟᱝ ᱱᱚᱣᱟ ᱫᱚ ᱫᱩᱲᱩᱵ ᱫᱚᱨᱠᱟᱨ, ᱱᱚᱝᱠᱟ ᱠᱟᱛᱮ ᱫᱚ ᱱᱚᱣᱟ ᱫᱚ ᱵᱟᱹᱲᱤᱡᱚᱜ ᱠᱟᱱᱟ᱾" ᱟᱨ ᱱᱩᱠᱩ ᱠᱚ ᱞᱟᱹᱭ ᱠᱮᱫᱟ, ᱢᱤᱫᱴᱟᱝ ᱯᱨᱚᱪᱟᱨ ᱞᱟᱹᱜᱤᱫ ᱛᱮ ᱡᱮᱦᱮᱛᱩ ᱫᱤᱥᱚᱢ ᱢᱟᱹᱡᱷᱤ ᱯᱟᱨᱜᱟᱱᱟ ᱥᱤᱥᱴᱮᱢ ᱛᱮᱵᱚᱱ ᱦᱚᱦᱚ ᱟᱠᱚᱣᱟ, ᱛᱟᱦᱚᱞᱮ ᱠᱟᱹᱴᱤᱡ ᱥᱚᱢᱚᱭ ᱞᱟᱜᱟᱜᱼᱟ, ᱢᱟᱱᱮ 10-12 ᱫᱤᱱ᱾ ᱡᱮᱦᱮᱛᱩ ᱱᱚᱝᱠᱟ ᱯᱷᱳᱱ ᱵᱟᱝ ᱠᱚ ᱵᱚᱱᱫᱚᱭᱮᱫ ᱛᱟᱵᱚᱱ ᱜᱮᱭᱟ, ᱛᱟᱦᱚᱞᱮ ᱚᱱᱟ ᱠᱷᱟᱹᱛᱤᱨ ᱛᱮᱜᱮ ᱟᱹᱞᱤᱧ ᱦᱚᱸᱞᱤᱧ ᱱᱚᱜᱼᱚᱭ ᱡᱳᱜᱟᱡᱳᱜᱽ ᱟᱹᱞᱤᱧ, ᱛᱤᱦᱤᱧ ᱜᱮᱞᱤᱧ ᱡᱳᱜᱟᱡᱳᱜᱽ ᱞᱟᱹᱜᱤᱫ ᱡᱮ ᱤᱢᱤᱰᱤᱭᱮᱴ ᱢᱚᱴᱟᱢᱩᱴᱤ 9 ᱛᱟᱹᱨᱤᱠᱷ ᱛᱮ ᱡᱩᱫᱤ ᱫᱩᱲᱩᱵ ᱜᱟᱱᱚᱜ ᱠᱷᱟᱱ ᱫᱚ, ᱡᱮᱦᱮᱛᱩ ᱱᱚᱣᱟ ᱫᱚ ᱮᱢᱟᱨᱡᱮᱱᱥᱤ ᱞᱟᱹᱜᱤᱫ ᱡᱟᱦᱟᱸ ᱥᱳᱥᱟᱞ ᱢᱤᱰᱤᱭᱟ ᱛᱟᱞᱟᱛᱮ ᱥᱮ ᱵᱤᱵᱷᱤᱱᱱᱚ ᱟᱵᱚᱣᱟᱜ ᱡᱟᱦᱟᱸ ᱫᱚ ᱫᱩᱨᱟᱵᱷᱟᱥ ᱛᱟᱞᱟᱛᱮ ᱡᱩᱫᱤ ᱠᱚ ᱱᱚᱣᱟ ᱠᱚ ᱵᱮᱵᱚᱥᱛᱷᱟ ᱫᱟᱲᱮᱭᱟᱜᱼᱟ, ᱠᱷᱩᱵ ᱵᱷᱟᱜᱮᱭᱟ᱾ ᱠᱟᱨᱚᱱ ᱤᱱᱟᱹ ᱠᱷᱟᱱ ᱟᱹᱞᱤᱧ, ᱱᱩᱠᱩ ᱫᱚ ᱵᱟᱝ ᱠᱚ ᱵᱩᱡᱷᱟᱹᱜ ᱛᱟᱵᱚᱱᱟ᱾ ᱟᱹᱞᱤᱧ ᱡᱚᱛᱚᱴᱟ, ᱢᱟᱱᱮ, ᱟᱹᱞᱤᱧ ᱱᱩᱠᱩ ᱫᱚ ᱥᱩᱡᱳᱜᱽ ᱠᱚ ᱧᱟᱢ ᱠᱟᱫᱟ ᱱᱤᱛᱚᱜ ᱫᱚ᱾ ᱡᱚᱛᱚᱴᱟ ᱟᱹᱞᱤᱧ ᱠᱚᱢᱮᱱᱴ ᱨᱮᱱᱟᱜ ᱡᱚᱛᱚᱴᱟ ᱚᱯᱚᱨᱟᱫᱷ ᱵᱟᱝ ᱠᱟᱱ ᱛᱟᱹᱞᱤᱧᱟ, ᱚᱱᱟ ᱥᱟᱯᱳᱨᱴ ᱠᱟᱛᱮ, ᱛᱚᱛᱚᱴᱟᱭ ᱵᱟᱝ ᱱᱩᱠᱩ ᱫᱚᱠᱚ ᱚᱛᱤᱨᱤᱠᱛᱚ ᱠᱚ ᱵᱟᱹᱲᱛᱤ ᱠᱟᱛᱮ ᱱᱚᱣᱟ ᱠᱤᱪᱷᱩ ᱮᱠᱴᱟ ᱠᱚ ᱟᱠᱚ ᱥᱩᱵᱤᱫᱷᱟ ᱠᱚ ᱦᱟᱹᱥᱤᱞ ᱞᱟᱹᱜᱤᱫ ᱠᱚ ᱪᱮᱥᱴᱟ ᱟᱠᱟᱫᱟ᱾ ᱚᱱᱟ ᱦᱚᱛᱮᱡ ᱛᱮ ᱟᱹᱞᱤᱧ ᱞᱤᱧ ᱩᱱᱠᱩ ᱦᱚᱸᱞᱤᱧ ᱨᱤᱠᱩᱭᱮᱥᱴ ᱠᱚᱣᱟ, ᱢᱚᱴᱟᱢᱩᱴᱤ 9 ᱛᱟᱹᱨᱤᱠᱷ, 8 ᱛᱟᱹᱨᱤᱠᱷ ᱛᱮ ᱡᱟᱛᱮ ᱠᱚ ᱫᱩᱲᱩᱵ ᱥᱚᱢᱵᱷᱚᱵᱚᱜ ᱢᱟ᱾ ᱟᱪᱪᱷᱟ, ᱟᱪᱪᱷᱟ, ᱟᱪᱪᱷᱟ᱾ ᱦᱳᱭ ᱢᱟ, ᱟᱹᱰᱤ ᱩᱛᱟᱹᱨ ᱠᱟᱛᱷᱟ ᱜᱮ ᱟᱢᱟᱜ ᱦᱟᱞᱟᱝ ᱛᱩᱢᱟᱹᱞ ᱧᱟᱢ ᱮᱱᱟ᱾ ᱛᱚ ᱴᱷᱤᱠ ᱜᱮᱭᱟ, ᱟᱞᱮᱭᱟᱜ ᱡᱟᱦᱟᱸ ᱠᱟᱹᱢᱤ ᱠᱟᱱ ᱛᱟᱞᱮᱭᱟ, ᱟᱞᱮ ᱟᱞᱮᱭᱟᱜ ᱠᱟᱹᱢᱤ ᱞᱮ ᱠᱟᱹᱢᱤᱭᱟ ᱟᱨ ᱵᱚᱱ ᱧᱮᱞ ᱤᱫᱤᱭᱟ ᱥᱟᱢᱟᱝ ᱥᱮᱫ ᱪᱮᱫ ᱪᱤᱠᱟᱹᱜ ᱠᱟᱱᱟ᱾ ᱟᱢ ᱦᱚᱸ ᱥᱮ ᱟᱵᱮᱱ ᱦᱚᱸ ᱣᱮᱴ ᱨᱮ ᱛᱟᱦᱮᱱ ᱵᱮᱱ, ᱡᱮ ᱪᱮᱫ ᱠᱚ ᱪᱤᱠᱟᱹᱜ ᱠᱟᱱᱟ᱾ ᱟᱨ ᱥᱟᱱᱟᱢᱟᱜ ᱡᱩᱫᱤ ᱚᱱᱠᱟᱱᱟᱜ ᱡᱩᱫᱤ ᱛᱟᱦᱮᱱᱟ ᱟᱵᱮᱱᱟᱜ ᱞᱟᱹᱞᱟᱹᱭ ᱛᱮᱱᱟᱜ, ᱱᱚᱣᱟ ᱪᱮᱱᱮᱞ ᱛᱮ ᱮᱵᱮᱞᱮᱵᱮᱞ ᱟᱵᱮᱱ ᱵᱮᱱ ᱞᱟᱹᱭ ᱫᱟᱲᱮᱭᱟᱜᱼᱟ, ᱥᱚᱵ ᱥᱚᱢᱚᱭ ᱟᱵᱮᱱᱟᱜ ᱠᱚᱱᱴᱟᱠᱴ ᱨᱮ ᱟᱞᱮ ᱞᱮ ᱛᱟᱦᱮᱱᱟ᱾ ᱦᱮᱸ, ᱴᱷᱤᱠᱟᱹᱱ ᱜᱮᱭᱟ ᱛᱟᱦᱚᱞᱮ᱾ ᱦᱳᱭ, ᱴᱷᱤᱠ ᱜᱮᱭᱟ ᱢᱟ᱾ ᱦᱮᱸ, ᱴᱷᱤᱠ ᱜᱮᱭᱟ, ᱡᱚᱦᱟᱨ᱾ ᱦᱳᱭ ᱢᱟ, ᱡᱚᱦᱟᱨ᱾